ᱡᱚᱦᱟᱨ ᱥᱟᱱᱛᱟᱲ ᱴᱩᱰᱮ, ᱛᱮᱦᱮᱧᱟᱜ ᱢᱤᱫ ᱫᱟᱢᱟᱱ ᱠᱷᱚᱵᱚᱨ ᱛᱮᱧ ᱥᱮᱴᱮᱨ ᱮᱱᱟ᱾ ᱤᱧ ᱜᱮ ᱥᱚᱨᱮᱱ ᱥᱤᱯᱟᱭ᱾ ᱛᱮᱦᱮᱧᱟᱜ ᱫᱟᱢᱟᱱ ᱢᱤᱫ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱚᱱᱟ ᱫᱚ ᱠᱟᱱᱟ ᱥᱟᱱᱛᱟᱲ ᱡᱟᱹᱛᱤ᱾ ᱥᱟᱱᱛᱟᱲ ᱡᱟᱹᱛᱤ ᱠᱚ ᱞᱟᱹᱜᱤᱫ ᱢᱤᱫ ᱢᱟᱨᱟᱝ ᱨᱟᱹᱥᱠᱟᱹ ᱨᱮᱱᱟᱜ ᱠᱷᱚᱵᱚᱨ, ᱡᱟᱦᱟᱸ ᱫᱚ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱟᱹᱰᱤ ᱥᱮᱫᱟᱭ ᱠᱷᱚᱱ ᱜᱮ ᱞᱟᱹᱲᱦᱟᱹᱭ ᱪᱟᱞᱟᱜ ᱠᱟᱱᱟ, ᱡᱟᱛᱮ ᱠᱚᱞᱚᱢ ᱠᱳᱰ ᱧᱟᱢᱚᱜ ᱢᱟ᱾ ᱮᱵᱟᱨ ᱠᱳᱞᱠᱟᱛᱟ ᱨᱮ ᱧᱮᱞ ᱦᱩᱭ ᱠᱟᱱᱟ, ᱥᱟᱹᱨᱤ ᱫᱷᱚᱨᱚᱢ ᱢᱚᱦᱟᱥᱚᱢᱢᱮᱞᱚᱱ, ᱥᱟᱹᱨᱤ ᱫᱷᱚᱨᱚᱢ ᱠᱳᱰ ᱠᱚᱢᱤᱴᱤ ᱵᱮᱨᱮᱫ ᱠᱟᱱᱟ, ᱚᱱᱟ ᱤᱫᱤ ᱠᱟᱛᱮ ᱞᱟᱹᱲᱦᱟᱹᱭ ᱪᱟᱞᱟᱜ ᱠᱟᱱᱟ᱾ ᱟᱨ ᱱᱤᱭᱟᱹ ᱞᱟᱹᱲᱦᱟᱹᱭ ᱫᱚ ᱞᱟᱹᱭ ᱜᱟᱱᱚᱜᱼᱟ ᱠᱟᱹᱴᱤᱡ ᱨᱮᱦᱚᱸ ᱢᱤᱫ ᱡᱟᱸᱜᱟ ᱞᱟᱦᱟ ᱟᱠᱟᱱᱟ᱾ ᱥᱚᱨᱠᱟᱨ ᱴᱷᱮᱱ ᱵᱟᱨ ᱵᱟᱨ ᱫᱟᱹᱵᱤ ᱥᱚᱛᱛᱮᱣ ᱱᱤᱛ ᱫᱚ ᱨᱟᱹᱥᱠᱟᱹ ᱨᱮᱱᱟᱜ ᱠᱟᱛᱷᱟ ᱞᱮᱠᱟ ᱛᱮᱜᱮ ᱵᱩᱡᱷᱟᱹᱜ ᱠᱟᱱᱟ᱾ ᱪᱮᱫᱟᱜ ᱥᱮ ᱟᱱᱚᱱᱫᱚᱵᱟᱡᱟᱨ ᱯᱚᱛᱨᱤᱠᱟ ᱨᱮ ᱢᱤᱫ ᱢᱟᱨᱟᱝ ᱠᱷᱚᱵᱚᱨ ᱥᱟᱢᱟᱝ ᱠᱟᱱᱟ, ᱡᱟᱦᱟᱸ ᱫᱚ ᱵᱟᱭᱨᱟ ᱫᱷᱚᱨᱚᱢ ᱡᱚᱨᱟ ᱯᱨᱚᱥᱛᱟᱵ ᱵᱤᱫᱷᱟᱱ ᱥᱚᱵᱷᱟ ᱨᱮ ᱦᱤᱡᱩᱜ ᱠᱟᱱᱟ᱾ ᱚᱱᱟ ᱫᱚ ᱥᱟᱹᱨᱤ ᱫᱷᱚᱨᱚᱢ ᱳ ᱥᱟᱨᱱᱟ ᱫᱷᱚᱨᱚᱢ ᱨᱮᱱᱟᱜ ᱠᱟᱛᱷᱟ ᱠᱚ ᱩᱪᱷᱟᱹᱱ ᱦᱚᱪᱚ ᱠᱟᱫᱟ᱾ ᱟᱨ ᱱᱤᱭᱟᱹ ᱫᱷᱚᱨᱚᱢ ᱤᱫᱤ ᱠᱟᱛᱮ ᱜᱮ ᱟᱵᱚ ᱵᱚᱱ ᱵᱟᱰᱟᱭᱟ, ᱥᱟᱱᱛᱟᱲ ᱠᱚ ᱢᱤᱫ ᱡᱟᱹᱛᱤ ᱞᱮᱠᱟᱛᱮ ᱥᱮ ᱫᱷᱚᱨᱚᱢ ᱥᱟᱱᱟᱢᱟᱜ ᱜᱮ ᱱᱤᱭᱟᱹ ᱱᱮᱢᱟᱪᱟᱨ ᱟᱹᱨᱤᱪᱟᱹᱞᱤ ᱵᱚᱸᱜᱟ ᱵᱩᱨᱩ ᱟᱹᱰᱤ ᱜᱮ ᱢᱟᱨᱮ ᱜᱮᱛᱟ ᱵᱚᱱᱟ᱾ ᱥᱮ ᱥᱚᱝᱵᱤᱫᱷᱟᱱ ᱡᱟᱦᱟᱸ ᱥᱮᱱᱥᱟᱥ ᱨᱤᱯᱳᱨᱴ ᱨᱮ 1961 ᱨᱮ ᱢᱮᱱᱟᱜᱼᱟ ᱥᱟᱹᱨᱤ ᱫᱷᱚᱨᱚᱢ, 1971 ᱨᱮ, 1991 ᱨᱮ ᱥᱮᱱᱥᱟᱥ ᱨᱮ ᱥᱟᱹᱨᱤ ᱫᱷᱚᱨᱚᱢ ᱫᱚ ᱚᱞ ᱛᱚᱞ ᱢᱮᱱᱟᱜ ᱠᱟᱱ ᱜᱮᱭᱟ, ᱨᱮᱠᱚᱨᱰ ᱫᱚ ᱢᱮᱱᱟᱜ ᱠᱟᱱ ᱜᱮᱭᱟ᱾ ᱱᱤᱛ ᱫᱮᱠᱷᱟ ᱡᱟᱠ, ᱨᱟᱡᱽᱡᱚ ᱥᱚᱨᱠᱟᱨ, ᱯᱚᱥᱪᱤᱢᱵᱚᱝᱜᱚ ᱨᱟᱡᱽᱡᱚ ᱥᱚᱨᱠᱟᱨ ᱩᱭᱦᱟᱹᱨ ᱵᱷᱟᱵᱽᱱᱟ ᱠᱟᱫᱟᱭ, ᱱᱤᱭᱟᱹ ᱱᱟᱝ ᱡᱚᱨᱟ ᱵᱤᱞ ᱟᱹᱜᱩ ᱨᱮᱱᱟᱜ ᱪᱮᱥᱴᱟ ᱫᱚᱦᱚ ᱠᱟᱫᱟᱭ ᱥᱚᱨᱵᱚᱫᱚᱞᱤᱭᱚ ᱵᱷᱟᱵᱽᱛᱮ ᱵᱤᱫᱷᱟᱱ ᱥᱚᱵᱷᱟ ᱨᱮ᱾ ᱚᱱᱟᱜᱮ ᱢᱤᱫᱴᱮᱱ ᱟᱱᱚᱱᱫᱚ ᱵᱟᱡᱟᱨ ᱯᱚᱛᱨᱤᱠᱟ ᱨᱮ ᱥᱮᱴᱮᱨ ᱠᱟᱱᱟ, ᱡᱟᱦᱟᱸ ᱵᱚᱱ ᱫᱤᱥᱟᱹᱭᱮᱫᱟ᱾ ᱱᱤᱛ ᱟᱹᱰᱤ ᱨᱟᱹᱥᱠᱟᱹ ᱨᱮᱱᱟᱜ ᱠᱟᱛᱷᱟ, ᱫᱤᱨᱜᱷᱚ ᱞᱚᱲᱟᱭ ᱯᱚᱨ ᱡᱟᱦᱟᱸᱭ ᱜᱮ ᱡᱟᱦᱟᱸᱭ ᱛᱟᱭᱱᱚᱢᱚᱜᱼᱟᱭ ᱥᱮ ᱞᱟᱹᱲᱦᱟᱹᱭ ᱠᱷᱚᱱ ᱚᱪᱚᱜᱚᱜᱼᱟᱭ, ᱩᱱᱤᱜᱮ ᱟᱫᱚᱜᱼᱟᱭ᱾ ᱥᱟᱱᱛᱟᱲ ᱡᱟᱹᱛᱤ ᱫᱚ ᱱᱚᱝᱠᱟ ᱜᱮ ᱫᱚ ᱵᱟᱝ᱾ ᱥᱟᱱᱛᱟᱲ ᱡᱟᱹᱛᱤ ᱠᱚ ᱞᱟᱹᱲᱦᱟᱹᱭ ᱨᱮᱠᱚ ᱛᱟᱦᱮᱸ ᱠᱟᱱᱟ, ᱦᱚᱭᱛᱳ ᱱᱤᱛ ᱥᱚᱨᱠᱟᱨ ᱠᱟᱹᱴᱤᱡ ᱩᱭᱦᱟᱹᱨ ᱵᱷᱟᱵᱽᱱᱟ ᱠᱟᱛᱮ ᱱᱤᱭᱟᱹ ᱵᱤᱞ ᱟᱹᱜᱩ ᱨᱮᱱᱟᱜ᱾ ᱱᱤᱛ ᱟᱹᱰᱤ ᱨᱟᱹᱥᱠᱟᱹ ᱨᱮᱱᱟᱜ ᱥᱮ ᱜᱚᱨᱚᱵᱽ ᱨᱮᱱᱟᱜ, ᱥᱟᱱᱛᱟᱲ ᱡᱟᱹᱛᱤᱭᱟᱜ ᱥᱟᱱᱟᱢ ᱡᱟᱦᱟᱸ ᱵᱷᱟᱨᱚᱛ ᱫᱤᱥᱚᱢ ᱨᱮᱱᱟᱜ ᱡᱟᱦᱟᱸ ᱡᱮ ᱠᱚᱴᱟ ᱥᱟᱱᱛᱟᱲ ᱢᱮᱱᱟᱜ ᱠᱚᱣᱟ ᱥᱮ ᱡᱟᱦᱮᱨ ᱵᱚᱸᱜᱟ ᱥᱟᱱᱛᱟᱲ ᱠᱚ ᱢᱮᱱᱟᱜ ᱠᱚᱣᱟ, ᱱᱩᱠᱩ ᱫᱚ ᱨᱟᱹᱥᱠᱟᱹ ᱨᱮᱱᱟᱜ ᱫᱤᱱ ᱛᱟᱠᱚ ᱥᱮ ᱜᱚᱨᱚᱵᱽ ᱨᱮᱱᱟᱜ ᱫᱤᱱ ᱠᱟᱱᱟ ᱵᱩᱡᱷᱟᱹᱜ ᱞᱟᱹᱭ ᱜᱟᱱᱚᱜᱼᱟ᱾ ᱪᱮᱫᱟᱜ ᱥᱮ ᱯᱮᱯᱟᱨ ᱨᱮ ᱦᱮᱡ ᱠᱟᱱᱟ, ᱡᱟᱦᱟᱸ ᱫᱚ ᱟᱜᱟᱢᱤ ᱫᱤᱱ ᱨᱮ ᱱᱤᱭᱟᱹ ᱵᱤᱫᱷᱟᱱ ᱥᱚᱵᱷᱟ ᱨᱮ ᱵᱤᱞ ᱟᱹᱜᱩ ᱠᱟᱛᱮ ᱯᱟᱥ ᱠᱟᱛᱮ ᱠᱮᱱᱫᱨᱚ ᱨᱮ ᱵᱷᱮᱡᱟ ᱨᱮᱱᱟᱜ ᱱᱚᱝᱠᱟ ᱢᱤᱫᱴᱮᱱ ᱯᱮᱯᱟᱨ ᱨᱮ ᱦᱮᱡ ᱠᱟᱱᱟ, ᱡᱟᱦᱟᱸ ᱫᱚ ᱟᱱᱚᱱᱫᱚ ᱵᱟᱡᱟᱨ ᱯᱚᱛᱨᱤᱠᱟ ᱨᱮ ᱢᱤᱫᱴᱮᱱ ᱯᱮᱯᱟᱨ ᱦᱮᱡ ᱠᱟᱱᱟ, ᱡᱟᱦᱟᱸ ᱫᱚ 2023 ᱯᱷᱮᱵᱽᱨᱩᱣᱟᱨᱤ ᱨᱮᱱᱟᱜ 8 ᱛᱟᱹᱨᱤᱠᱷ ᱨᱮ ᱢᱤᱫᱴᱮᱱ ᱟᱱᱚᱱᱫᱚ ᱵᱟᱡᱟᱨ ᱯᱚᱛᱨᱤᱠᱟ ᱨᱮ ᱦᱮᱡ ᱠᱟᱱᱟ᱾ 2023, ᱡᱟᱦᱟᱸ ᱫᱚ ᱯᱷᱮᱵᱽᱨᱩᱣᱟᱨᱤ ᱨᱮᱱᱟᱜ 8 ᱛᱟᱹᱨᱤᱠᱷ ᱨᱮ ᱢᱤᱫᱴᱮᱱ ᱯᱮᱯᱟᱨ ᱨᱮ ᱥᱟᱢᱟᱝ ᱠᱟᱱᱟ ᱥᱟᱹᱨᱤ ᱡᱚᱨᱟ ᱯᱨᱚᱥᱛᱟᱵ, ᱡᱟᱦᱟᱸ ᱫᱚ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱠᱟᱛᱷᱟ ᱚᱞ ᱢᱮᱱᱟᱜᱼᱟ, ᱡᱟᱦᱟᱸ ᱨᱮ ᱵᱤᱫᱷᱟᱱ ᱥᱚᱵᱷᱟ ᱨᱮ ᱯᱟᱥ ᱠᱟᱛᱮ ᱠᱮᱱᱫᱨᱚ ᱥᱮᱫ ᱵᱷᱮᱡᱟ ᱨᱮᱱᱟᱜ ᱱᱚᱝᱠᱟᱱᱟᱜ ᱩᱭᱦᱟᱹᱨ ᱠᱚ ᱫᱚᱦᱚ ᱠᱟᱫᱟ ᱠᱷᱟᱡ ᱯᱮᱯᱟᱨ ᱨᱮ ᱥᱟᱢᱟᱝ ᱠᱟᱱᱟ᱾ ᱱᱤᱭᱟᱹ ᱤᱫᱤ ᱠᱟᱛᱮ ᱡᱟᱦᱟᱸ ᱫᱚ ᱡᱚᱨᱟ ᱯᱨᱚᱥᱛᱟᱵ, ᱡᱟᱦᱟᱸ ᱟᱱᱚᱱᱫᱚᱵᱟᱡᱟᱨ ᱯᱚᱛᱨᱤᱠᱟ, ᱡᱟᱦᱟᱸ ᱫᱚ ᱯᱷᱮᱵᱽᱨᱩᱣᱟᱨᱤ 8 ᱛᱟᱹᱨᱤᱠᱷ ᱨᱮ ᱡᱟᱦᱟᱸ ᱢᱤᱫᱴᱮᱱ ᱟᱱᱚᱱᱫᱚᱵᱟᱡᱟᱨ ᱯᱚᱛᱨᱤᱠᱟ ᱨᱮ ᱡᱟᱦᱟᱸ ᱠᱷᱚᱵᱚᱨ ᱥᱟᱢᱟᱝ ᱠᱟᱱᱟ, ᱚᱱᱟ ᱤᱫᱤ ᱠᱟᱛᱮ ᱜᱮ ᱢᱤᱫ ᱵᱟᱨ ᱠᱩᱠᱞᱤ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱤᱫ ᱫᱤᱭᱮ ᱜᱩᱨᱩ ᱵᱟᱵᱟ ᱠᱟᱱᱟ ᱟᱨ ᱢᱤᱫ ᱫᱚ ᱵᱷᱟᱨᱚᱛ, ᱡᱟᱦᱟᱸ ᱫᱚ ᱥᱟᱹᱨᱤ ᱫᱷᱚᱨᱚᱢ ᱠᱳᱰ ᱠᱚᱢᱤᱴᱤ ᱡᱚᱭᱮᱱᱴ ᱠᱚᱱᱵᱷᱮᱱᱟᱨ ᱠᱟᱛᱷᱟ ᱨᱚᱯᱚᱲ ᱦᱩᱭᱮᱱ ᱛᱟᱭᱟ᱾ ᱪᱚᱞᱚ ᱪᱮᱫ ᱮ ᱢᱮᱱᱫᱟᱭ ᱟᱸᱡᱚᱢ ᱟᱵᱚᱱ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱢᱤᱫᱴᱟᱝ ᱠᱷᱚᱵᱚᱨ ᱦᱚᱞᱟ ᱩᱰᱩᱠ ᱠᱟᱱᱟ᱾ ᱚᱱᱟ ᱦᱚᱞᱟ ᱢᱟᱱᱮ 8 ᱛᱟᱹᱨᱤᱠᱷ ᱨᱮᱱᱟᱜ ᱠᱷᱚᱵᱚᱨ ᱨᱮ ᱦᱚᱞᱟ ᱩᱰᱩᱠ ᱠᱟᱱᱟ ᱡᱮ ᱱᱩᱠᱩ ᱵᱟᱢᱯᱷᱨᱚᱱᱴ, ᱯᱚᱥᱪᱤᱢ ᱵᱚᱝᱜᱚ ᱡᱟᱦᱟᱸ ᱥᱚᱨᱠᱟᱨ, ᱛᱨᱤᱱᱢᱩᱞ ᱥᱚᱨᱠᱟᱨ ᱢᱮᱱᱟᱭ ᱫᱚ, ᱱᱩᱠᱩ ᱥᱚᱨᱵᱚᱫᱚᱞᱤᱭᱚ ᱢᱤᱫᱴᱟᱝ ᱵᱳᱭᱴᱷᱚᱠ ᱠᱚ ᱠᱚᱨᱟᱣ ᱠᱟᱫᱟ᱾ ᱱᱚᱣᱟ ᱵᱳᱭᱴᱷᱚᱠ ᱨᱮ ᱢᱤᱫᱴᱟᱝ ᱥᱤᱫᱽᱫᱷᱟᱱᱛᱚ ᱠᱚ ᱦᱟᱛᱟᱣ ᱠᱟᱫᱟ ᱡᱮ ᱦᱤᱡᱩᱜ ᱠᱟᱱ ᱱᱚᱜᱼᱚᱭ ᱡᱮ ᱡᱟᱦᱟᱸ ᱵᱟᱡᱮᱴ ᱚᱫᱷᱤᱵᱮᱥᱚᱱ ᱧᱩᱨᱩᱜ ᱠᱟᱱᱟ, ᱫᱩᱲᱩᱵᱼᱟ ᱯᱚᱥᱪᱤᱢ ᱵᱚᱝᱜᱚ ᱨᱮ, ᱚᱱᱟ ᱨᱮ ᱱᱚᱣᱟ ᱵᱤᱞ ᱟᱹᱜᱩ ᱠᱟᱛᱮ ᱠᱚ ᱱᱚᱣᱟ ᱠᱚ ᱯᱟᱥᱟ, ᱚᱱᱠᱟ ᱢᱤᱫᱴᱟᱝ ᱠᱚ ᱠᱟᱛᱷᱟ ᱠᱚ ᱜᱚᱴᱟ ᱟᱠᱟᱫᱟ, ᱠᱷᱚᱵᱚᱨ ᱨᱮ ᱩᱰᱩᱠ ᱠᱟᱱᱟ᱾ ᱟᱫᱚ ᱠᱟᱛᱷᱟ ᱦᱩᱭᱩᱜ ᱠᱟᱱᱟ, ᱱᱚᱣᱟ ᱟᱵᱚ ᱠᱷᱚᱵᱚᱨ ᱨᱮ ᱱᱚᱣᱟ ᱡᱟᱦᱟᱸ ᱯᱨᱚᱠᱟᱥ ᱟᱠᱟᱱᱟ, ᱟᱵᱚ ᱫᱚ ᱱᱩᱱᱫᱤᱱ ᱫᱚ ᱱᱚᱜᱼᱚᱭ ᱯᱚᱥᱪᱤᱢ ᱵᱚᱝᱜᱚ ᱥᱚᱨᱠᱟᱨ ᱴᱷᱮᱱ ᱡᱟᱛᱮ ᱱᱚᱣᱟ ᱵᱤᱞ ᱯᱟᱥ ᱠᱟᱛᱮ ᱠᱮᱱᱫᱨᱚ ᱥᱚᱨᱠᱟᱨ ᱮ ᱠᱩᱞ, ᱱᱚᱣᱟ ᱞᱟᱹᱜᱤᱫ ᱢᱟ ᱟᱹᱰᱤ ᱫᱤᱱ ᱠᱷᱚᱱᱟᱜ ᱜᱮ ᱟᱱᱫᱳᱞᱚᱱ ᱦᱩᱭᱩᱜ ᱠᱟᱱ᱾ ᱱᱚᱣᱟ ᱞᱟᱹᱜᱤᱫ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱᱟ, ᱛᱮᱭᱟᱨ ᱠᱟᱛᱮ ᱚᱱᱟ ᱠᱷᱚᱱᱟᱜ ᱞᱟᱹᱲᱦᱟᱹᱭ ᱦᱩᱭᱩᱜ ᱠᱟᱱᱟ᱾ ᱪᱟᱞᱟᱣᱮᱱ 2021 ᱥᱟᱞ ᱨᱮᱱᱟᱜ 7ᱭ ᱯᱷᱮᱵᱽᱨᱩᱣᱟᱨᱤ ᱢᱤᱫᱴᱟᱝ ᱳᱭᱛᱤᱦᱟᱥᱤᱠ ᱡᱚᱢᱮᱞᱟᱭ ᱦᱩᱭ ᱠᱟᱱᱟ, ᱚᱸᱰᱮ ᱠᱷᱚᱱᱟᱜ ᱪᱮᱥᱴᱟ ᱦᱩᱭᱩᱜ ᱠᱟᱱᱟ ᱡᱮ, ᱠᱤᱱᱛᱩ ᱥᱚᱨᱠᱟᱨ ᱟᱹᱰᱤ ᱠᱟᱛᱮ ᱨᱮᱦᱚᱸ ᱵᱟᱠᱚ ᱯᱟᱥᱮᱫ ᱛᱟᱦᱮᱸᱫ᱾ ᱟᱫᱚ ᱱᱤᱭᱟᱹ ᱫᱚ ᱢᱤᱫᱴᱟᱝ ᱥᱩᱡᱳᱜᱽ ᱤᱭᱟᱹ ᱠᱚ ᱦᱟᱛᱟᱣ ᱠᱟᱫᱟ, ᱞᱟᱦᱟ ᱠᱷᱚᱱᱟᱜ ᱱᱚᱣᱟ ᱠᱟᱛᱷᱟ ᱫᱚᱠᱚ ᱞᱟᱹᱭᱮᱫ ᱛᱟᱦᱮᱱ ᱜᱮ ᱡᱮ ᱱᱚᱣᱟ ᱞᱮ ᱯᱟᱥ ᱟᱞᱮ᱾ ᱟᱨ ᱡᱟᱦᱟᱸᱭ MLA ᱠᱚ ᱥᱮ ᱱᱩᱠᱩ ᱨᱮᱱ ᱦᱚᱲ ᱠᱚ ᱱᱚᱝᱠᱟ ᱠᱩᱞᱤ ᱦᱩᱭᱩᱜ ᱠᱟᱱ ᱛᱟᱦᱮᱸᱫ, ᱟᱵᱚ ᱦᱚᱲ MLA ᱠᱚ ᱢᱮᱱᱟᱜ ᱠᱚᱣᱟ, ᱢᱮᱱᱮᱫ ᱛᱟᱦᱮᱸᱫ, "ᱦᱮᱸ, ᱯᱟᱥ ᱟᱞᱮ᱾" ᱛᱟᱦᱚᱞᱮ ᱚᱱᱟ ᱞᱮᱠᱟᱛᱮ ᱢᱤᱫᱴᱟᱝ ᱥᱤᱫᱽᱫᱷᱟᱱᱛᱚ ᱦᱚᱞᱟ ᱠᱚ ᱦᱟᱛᱟᱣ ᱠᱟᱫᱟ, ᱢᱚᱱᱥᱩᱵᱟᱹ ᱠᱟᱫᱟ ᱠᱚ᱾ ᱟᱫᱚ ᱱᱚᱣᱟ ᱯᱟᱥ ᱞᱮᱱᱠᱷᱟᱱ ᱫᱚ ᱱᱚᱣᱟ ᱠᱷᱚᱱᱟᱜ ᱵᱷᱟᱹᱜᱤ ᱠᱷᱚᱵᱚᱨ ᱫᱚ ᱟᱵᱚᱣᱟᱜ ᱪᱮᱫ ᱦᱚᱸ ᱵᱟᱝ ᱠᱟᱱᱟ᱾ ᱟᱨ ᱚᱱᱟ ᱜᱮᱵᱚᱱ ᱠᱷᱚᱡᱽ ᱠᱟᱱ ᱛᱟᱦᱮᱸᱫ᱾ ᱛᱚᱵᱮ ᱱᱚᱣᱟ ᱵᱤᱞ ᱯᱟᱥ ᱮᱱᱟ, ᱢᱟᱱᱮ ᱵᱤᱫᱷᱟᱱ ᱥᱚᱵᱷᱟ ᱨᱮ ᱯᱟᱥ ᱮᱱᱟ, ᱢᱟᱱᱮ ᱱᱩᱠᱩ ᱫᱚ ᱠᱮᱱᱫᱨᱚ ᱥᱚᱨᱠᱟᱨ ᱴᱷᱮᱱ ᱱᱚᱣᱟ ᱠᱚ ᱠᱳᱞ ᱟᱠᱚ᱾ ᱠᱮᱱᱫᱨᱚ ᱥᱚᱨᱠᱟᱨ ᱴᱷᱮᱱ ᱠᱳᱞ ᱠᱟᱛᱮ ᱩᱱᱤ ᱠᱮᱱᱫᱨᱚ ᱥᱚᱨᱠᱟᱨ ᱡᱚᱛᱚᱠᱷᱚᱱ ᱱᱚᱣᱟ ᱵᱟᱭ ᱯᱟᱥ ᱮᱫᱟ ᱞᱳᱠᱥᱚᱵᱷᱟ ᱨᱮ ᱥᱮ ᱚᱸᱰᱮᱱᱟᱜ ᱟᱨᱦᱚᱸ ᱨᱟᱡᱽᱡᱚ ᱥᱚᱵᱷᱟ ᱨᱮ ᱯᱟᱥ ᱠᱟᱛᱮ ᱱᱚᱣᱟ ᱵᱤᱞ ᱟᱹᱭᱤᱱ ᱨᱮ ᱵᱟᱠᱚ ᱟᱹᱜᱩᱭᱮᱫᱟ ᱡᱮ ᱟᱵᱚ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ, ᱱᱚᱣᱟ ᱚᱱᱟ ᱢᱤᱫᱴᱟᱝ ᱠᱳᱰ ᱵᱷᱩᱠᱛᱚᱭᱮᱱᱟ, ᱚᱱᱟ ᱩᱱᱟᱹᱜ ᱫᱷᱟᱹᱵᱤᱡ ᱫᱚ ᱟᱵᱚ ᱵᱟᱵᱚᱱ, ᱱᱤᱥᱛᱟᱹᱨ ᱫᱚ ᱦᱟᱸᱜ ᱵᱟᱹᱱᱩᱜᱼᱟ, ᱩᱱᱟᱹᱜ ᱨᱟᱹᱥᱠᱟᱹ ᱨᱮᱱᱟᱜ ᱫᱚ ᱵᱟᱹᱱᱩᱜᱼᱟ᱾ ᱛᱚᱵᱮ ᱠᱟᱛᱷᱟ ᱦᱩᱭᱩᱜ ᱠᱟᱱᱟ, ᱱᱚᱜᱼᱚᱭ ᱡᱮᱢᱚᱱ ᱟᱵᱚ ᱢᱤᱫᱴᱟᱝ ᱠᱟᱹᱢᱤᱦᱚᱨᱟ ᱮᱦᱚᱵ ᱠᱟᱱᱟ, ᱥᱚᱨᱠᱟᱨ ᱟᱵᱚᱣᱟᱜ ᱟᱱᱫᱳᱞᱚᱱ ᱨᱮᱱᱟᱜ ᱢᱤᱫᱴᱟᱝ ᱢᱚᱨᱡᱟᱫᱟᱭ ᱮᱢ ᱠᱟᱫᱟ, ᱢᱩᱞᱞᱚᱭ ᱮᱢ ᱠᱟᱫᱟ, ᱟᱨ ᱮᱢᱚᱜ ᱜᱮ ᱦᱩᱭᱩᱜ ᱛᱟᱭᱟ᱾ ᱟᱵᱚ ᱥᱟᱱᱛᱟᱲ ᱡᱟᱹᱛᱤ ᱟᱵᱚ ᱞᱮᱠᱟ ᱛᱮᱜᱮ ᱵᱚᱱ ᱵᱟᱧᱪᱟᱜᱼᱟ᱾ ᱚᱱᱟ ᱞᱮᱠᱟᱛᱮ ᱱᱚᱣᱟ ᱠᱷᱚᱵᱚᱨ ᱫᱚ ᱟᱵᱚ ᱴᱷᱮᱱ ᱫᱚ ᱤᱧ ᱫᱩᱧ ᱢᱚᱱᱮᱭᱟ ᱟᱹᱰᱤ ᱥᱟᱹᱜᱩᱱ ᱠᱷᱚᱵᱚᱨ ᱜᱮ᱾ ᱟᱨ ᱛᱟᱭᱚᱢ ᱫᱟᱨᱟᱢ ᱨᱮ ᱱᱚᱣᱟ ᱟᱨᱦᱚᱸ ᱟᱱᱫᱳᱞᱚᱱ ᱫᱚ ᱮᱦᱚᱵ ᱮᱱ ᱛᱟᱵᱚᱱᱟ, ᱵᱟᱝ ᱢᱩᱪᱟᱹᱫ ᱞᱮᱱᱟ᱾ ᱠᱟᱨᱚᱱ ᱱᱤᱛᱚᱜ ᱫᱤᱞᱞᱤ ᱪᱟᱞᱟᱣ ᱦᱩᱭᱩᱜᱼᱟ, ᱫᱤᱞᱞᱤ ᱪᱟᱞᱟᱣ ᱦᱩᱭᱩᱜᱼᱟ, ᱚᱸᱰᱮᱱ ᱥᱚᱨᱠᱟᱨ ᱩᱱᱠᱩ ᱚᱸᱰᱮ ᱠᱚ ᱫᱟᱹᱵᱤ ᱤᱭᱟᱹ ᱦᱚᱪᱚ ᱠᱚ ᱦᱩᱭᱩᱜᱼᱟ᱾ ᱚᱱᱟ ᱠᱟᱛᱷᱟ ᱞᱮᱠᱟ ᱛᱮᱜᱮ ᱢᱤᱫᱴᱟᱝ ᱯᱨᱚᱛᱷᱚᱢ ᱨᱮᱱᱟᱜ ᱡᱟᱦᱟᱸ ᱯᱟᱹᱣᱲᱤ ᱫᱚ, ᱯᱷᱟᱥᱴ ᱥᱴᱮᱯ ᱫᱚ ᱟᱵᱚ ᱱᱤᱛᱚᱜ ᱫᱚᱵᱚᱱ ᱩᱭᱤᱱ ᱠᱟᱫᱟ ᱵᱚᱱ ᱚᱱᱮ᱾ ᱟᱫᱚ ᱟᱨᱦᱚᱸ ᱡᱟᱦᱟᱸ ᱢᱤᱫᱴᱮᱱ ᱠᱟᱛᱷᱟ ᱞᱟᱹᱭᱚᱜᱼᱟ, ᱥᱟᱹᱨᱤ ᱫᱷᱚᱨᱚᱢ, ᱥᱟᱹᱨᱤ ᱫᱷᱚᱨᱚᱢ ᱵᱮᱯᱟᱨ ᱛᱮ ᱡᱟᱦᱟᱸ ᱫᱚ ᱟᱵᱚ ᱦᱚᱲ ᱦᱚᱯᱚᱱᱟᱜ ᱩᱯᱨᱩᱢ ᱥᱮ ᱥᱟᱱᱛᱟᱲ ᱠᱚᱣᱟᱜ ᱡᱟᱦᱮᱨ ᱵᱚᱸᱜᱟ ᱥᱟᱱᱛᱟᱲ ᱠᱚ, ᱟᱫᱚ ᱥᱟᱱᱛᱟᱲ ᱠᱚᱣᱟᱜ ᱡᱟᱦᱟᱸ ᱫᱷᱚᱨᱚᱢ, ᱡᱟᱦᱟᱸ ᱫᱷᱚᱨᱚᱢᱮ ᱧᱟᱢ ᱫᱟᱭ, ᱟᱨ ᱢᱤᱫᱴᱮᱱ ᱟᱞᱮ ᱞᱮ ᱧᱮᱞ ᱟᱹᱜᱩᱭᱮᱫᱟ ᱥᱮ ᱟᱢ ᱫᱚ ᱟᱹᱰᱤ ᱥᱮᱫᱟᱭ ᱠᱷᱚᱱ ᱜᱮ, ᱞᱟᱦᱟ ᱠᱷᱚᱱ ᱜᱮ ᱢᱤᱫᱴᱮᱱ ᱫᱷᱚᱨᱚᱢ ᱧᱩᱛᱩᱢ ᱛᱮᱜᱮ ᱮᱠᱫᱚᱢ ᱥᱚᱡᱷᱮ ᱥᱚᱡᱷᱮ ᱥᱟᱹᱨᱤ ᱫᱷᱚᱨᱚᱢ, ᱥᱟᱹᱨᱤ ᱫᱷᱚᱨᱚᱢ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱦᱚᱸᱜᱼᱚ ᱱᱤᱭᱟᱹ ᱩᱭᱦᱟᱹᱨ ᱵᱷᱟᱵᱽᱱᱟ ᱫᱚ ᱚᱠᱟ ᱞᱮᱠᱟ ᱦᱮᱡ ᱮᱱᱟ ᱠᱷᱟᱡ? ᱦᱮᱸ, ᱠᱟᱛᱷᱟ ᱦᱩᱭᱩᱜ ᱠᱟᱱᱟ, ᱱᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ 1995 ᱥᱟᱞ ᱨᱮ ᱟᱞᱮ, ᱤᱧᱟᱹᱜ ᱩᱭᱦᱟᱹᱨ ᱛᱮᱜᱮ ᱟᱨᱚ ᱟᱞᱮᱨᱮᱱ ᱠᱤᱪᱷᱩ ᱜᱟᱛᱮ ᱠᱚ ᱟᱛᱮ ᱱᱚᱣᱟ ᱞᱮ ᱵᱮᱨᱮᱫ ᱞᱮᱫᱟ ᱞᱮ᱾ ᱩᱱᱫᱚ ᱤᱧ ᱥᱟᱨᱵᱷᱤᱥ ᱨᱤᱧ ᱛᱟᱦᱮᱸ ᱠᱟᱱᱟ, ᱪᱟᱹᱠᱨᱤᱭᱮᱫ ᱛᱟᱦᱮᱱᱤᱧ᱾ ᱛᱚ ᱱᱚᱣᱟ ᱞᱮᱠᱟᱛᱮ ᱠᱟᱛᱷᱟ ᱦᱩᱭᱩᱜ ᱠᱟᱱᱟ, ᱤᱧ ᱱᱤᱝᱠᱟᱹ ᱧᱮᱞ ᱠᱟᱹᱫᱟᱹᱧ ᱵᱟᱥᱛᱚᱵ ᱠᱷᱮᱛᱨᱮ ᱨᱮ ᱟᱵᱚ ᱦᱚᱲ ᱦᱚᱯᱚᱱ ᱱᱚᱣᱟ ᱟᱠᱚ ᱫᱷᱚᱨᱚᱢ ᱢᱮᱱᱛᱮ ᱱᱩᱠᱩ ᱠᱚ ᱢᱩᱪᱟᱹᱫᱚᱜ ᱠᱟᱱᱟ᱾ ᱟᱵᱚ ᱦᱚᱲ ᱦᱚᱯᱚᱱ ᱢᱤᱫ ᱨᱚᱠᱚᱢ ᱫᱚ ᱦᱤᱱᱫᱩᱜ ᱠᱟᱱᱟ ᱠᱚ, ᱦᱤᱱᱫᱩ ᱠᱟᱛᱮ ᱜᱮ ᱫᱩᱲᱩᱵ ᱠᱟᱱᱟ ᱠᱚ, ᱱᱮᱢᱟᱪᱟᱨ ᱨᱮ ᱡᱚᱛᱚ ᱦᱤᱱᱫᱩ ᱨᱮᱱᱟᱜ ᱫᱷᱚᱨᱚᱢ ᱵᱚᱞᱚᱱ ᱠᱟᱱᱟ᱾ ᱟᱵᱟᱨ ᱟᱞᱮ ᱟᱹᱰᱤ ᱦᱚᱲ ᱠᱚ ᱤᱥᱟᱹᱭ ᱪᱟᱵᱟ ᱟᱠᱟᱱ ᱛᱟᱵᱚᱱᱟ, ᱱᱩᱠᱩ ᱠᱚ ᱤᱥᱟᱹᱭ ᱠᱟᱱᱟ᱾ ᱟᱵᱟᱨ ᱚᱱᱩᱠᱩᱞ ᱴᱷᱟᱹᱠᱩᱨ ᱧᱩᱛᱩᱢ ᱢᱤᱫᱴᱟᱝ ᱫᱷᱚᱨᱚᱢ, ᱩᱱᱠᱩ ᱦᱤᱱᱫᱩ ᱫᱷᱚᱨᱚᱢ ᱨᱮᱱᱟᱜ ᱢᱤᱫᱴᱟᱝ ᱦᱩᱫᱟᱹ ᱨᱮ ᱦᱚᱲ ᱠᱚ ᱪᱟᱞᱟᱣ ᱪᱟᱵᱟᱜ ᱠᱟᱱᱟ᱾ ᱛᱚ ᱚᱱᱠᱟ ᱞᱮᱠᱟᱛᱮ ᱤᱧ ᱧᱮᱞ ᱫᱟᱹᱧ, ᱤᱧ ᱥᱟᱱᱛᱟᱲ ᱡᱟᱹᱛᱤᱭᱟᱜ ᱱᱚᱣᱟ ᱨᱤᱡᱟᱨᱵᱷ ᱠᱳᱴᱟ ᱨᱤᱧ ᱪᱟᱹᱠᱨᱤ ᱠᱟᱱᱟ, ᱨᱟᱡᱽᱡᱚ ᱥᱚᱨᱠᱟᱨ ᱨᱤᱧ ᱪᱟᱹᱠᱨᱤ ᱠᱮᱭᱟ, ᱨᱤᱴᱟᱭᱟᱨ ᱠᱟᱹᱧ ᱱᱤᱛᱚᱜ ᱫᱚ᱾ ᱛᱟᱦᱞᱮ ᱟᱨᱦᱚᱸ ᱟᱵᱚ ᱥᱟᱱᱛᱟᱲ ᱡᱟᱹᱛᱤᱭᱟᱜ ᱫᱷᱚᱨᱚᱢ ᱜᱮ ᱡᱩᱫᱤ ᱢᱟᱞᱚᱴᱚᱜᱼᱟ, ᱢᱩᱪᱟᱹᱫ ᱮᱱᱟ, ᱥᱟᱱᱛᱟᱲ ᱡᱟᱹᱛᱤᱭᱟᱜ ᱚᱥᱛᱤᱛᱛᱚ ᱡᱩᱫᱤ ᱪᱟᱵᱟᱜ ᱛᱟᱵᱚᱱᱟ, ᱛᱟᱦᱞᱮ ᱱᱚᱣᱟ ᱫᱚ ᱢᱤᱫᱴᱟᱝ ᱟᱵᱚ ᱫᱷᱟᱹᱨᱛᱤ ᱨᱮᱱᱟᱜ ᱥᱮ ᱡᱟᱹᱛᱤ ᱨᱮᱱᱟᱜ ᱢᱤᱫᱴᱟᱝ ᱡᱤᱣᱤ ᱨᱮᱱᱟᱜ ᱟᱹᱰᱤ ᱢᱟᱨᱟᱝ ᱫᱩᱨᱤᱵᱽ ᱜᱮ ᱟᱫᱚᱜᱼᱟ᱾ ᱚᱱᱟᱛᱮ ᱤᱧ ᱫᱚ ᱚᱱᱟ ᱥᱚᱡᱷᱮ ᱥᱚᱡᱷᱮ ᱡᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱧᱩᱛᱩᱢ ᱛᱮ ᱱᱚᱣᱟ ᱥᱚᱝᱜᱚᱴᱷᱚᱱ ᱤᱧ ᱨᱮᱡᱤᱥᱴᱨᱤ ᱦᱚᱪᱚ ᱠᱮᱫᱟ᱾ ᱱᱚᱣᱟ ᱨᱮᱡᱤᱥᱴᱨᱤ ᱦᱚᱪᱚ ᱠᱟᱫᱟᱞᱮ ᱟᱞᱮ ᱠᱚᱛᱚᱠ ᱜᱩᱱᱚ ᱠᱚᱲᱟ ᱟᱛᱮᱫ᱾ ᱤᱧ ᱜᱮ ᱵᱚᱦᱚᱜ ᱠᱟᱹᱱᱟᱹᱧ, ᱤᱧ ᱫᱚ ᱜᱩᱨᱩ ᱠᱮᱱᱫᱨᱤᱠ ᱥᱚᱝᱜᱚᱴᱷᱚᱱ ᱠᱟᱱᱟ ᱱᱚᱣᱟ ᱫᱚ᱾ ᱚᱱᱟᱨᱮ ᱤᱧ ᱯᱨᱮᱥᱤᱰᱮᱱᱴ ᱠᱟᱹᱱᱟᱹᱧ ᱱᱚᱣᱟ ᱨᱮᱱ, ᱤᱧ ᱫᱚ ᱜᱩᱨᱩ ᱠᱟᱹᱱᱟᱹᱧ ᱱᱚᱣᱟ ᱨᱮᱱ, ᱟᱨᱦᱚᱸ ᱮᱴᱟᱜ ᱤᱧ ᱨᱮᱱ ᱪᱮᱞᱟ ᱠᱚ ᱢᱮᱱᱟᱜ ᱠᱚᱣᱟ᱾ ᱛᱚ ᱚᱱᱟ ᱞᱮᱠᱟᱛᱮ ᱟᱞᱮ ᱫᱚ ᱥᱟᱹᱨᱤ ᱫᱷᱚᱨᱚᱢ ᱵᱟᱹᱭᱥᱤ, ᱢᱟᱱᱮ ᱥᱟᱹᱨᱤ ᱫᱷᱚᱨᱚᱢ ᱨᱮᱱᱟᱜ ᱢᱤᱫᱴᱟᱝ ᱥᱚᱵᱷᱟ, ᱢᱤᱫᱴᱟᱝ ᱮᱥᱳᱥᱤᱭᱮᱥᱚᱱ ᱥᱮ ᱥᱟᱹᱨᱤ ᱫᱷᱚᱨᱚᱢ ᱨᱮᱱᱟᱜ ᱢᱤᱫᱴᱟᱝ ᱟᱠᱷᱲᱟ, ᱱᱚᱜᱼᱚ ᱱᱟ ᱧᱩᱛᱩᱢ ᱠᱟᱛᱮ ᱜᱮ ᱱᱚᱣᱟ ᱨᱮᱡᱤᱥᱴᱨᱮᱥᱚᱱ ᱠᱟᱛᱮ ᱱᱤᱛᱚᱜ ᱪᱟᱞᱟᱜ ᱠᱟᱱ ᱜᱮᱭᱟ᱾ ᱟᱨ ᱥᱟᱹᱨᱤ ᱫᱷᱚᱨᱚᱢ ᱨᱮᱱᱟᱜ ᱱᱚᱣᱟ ᱨᱮᱡᱤᱥᱴᱨᱮᱥᱚᱱ ᱠᱟᱛᱮ ᱫᱚᱦᱚ ᱞᱮᱠᱷᱟᱱ ᱜᱮᱛᱚ ᱵᱟᱭ ᱜᱟᱱᱚᱜᱼᱟ᱾ ᱛᱟᱦᱚᱞᱮ ᱥᱟᱹᱨᱤ ᱫᱷᱚᱨᱚᱢ ᱨᱮᱱᱟᱜ ᱡᱟᱦᱟᱸ ᱠᱟᱹᱢᱤ ᱦᱚᱨᱟ ᱢᱮᱱᱟᱜ ᱫᱚ, ᱱᱚᱣᱟ ᱠᱟᱹᱢᱤ ᱦᱚᱨᱟ ᱫᱚ ᱟᱞᱮ ᱢᱟᱜᱽ ᱥᱤᱢ ᱞᱮ ᱵᱚᱸᱜᱟ ᱦᱚᱪᱚ ᱠᱚᱣᱟ, ᱢᱟᱜᱽ ᱥᱤᱢ ᱥᱮᱴᱮᱨ ᱞᱮᱱ ᱢᱟᱹᱡᱷᱤ ᱥᱟᱵ ᱠᱟᱛᱮ᱾ ᱟᱵᱮ ᱟᱨᱚ ᱡᱟᱦᱮᱨ, ᱯᱷᱟᱹᱜᱩᱱ ᱵᱚᱸᱜᱟ ᱨᱮᱱᱟᱜ ᱡᱟᱦᱮᱨ ᱵᱟᱦᱟ ᱚᱠᱛᱚ ᱥᱮᱴᱮᱨ ᱞᱮᱱᱠᱷᱟᱱ ᱵᱟᱦᱟ ᱞᱮ ᱵᱮᱨᱮᱫ ᱦᱚᱪᱚᱭᱮᱫ ᱠᱚᱣᱟ᱾ ᱵᱟᱦᱟ ᱵᱚᱸᱜᱟ ᱨᱮ ᱟᱞᱮ ᱱᱚᱝᱠᱟ ᱠᱟᱛᱮ ᱡᱟᱦᱮᱨ ᱵᱮᱨᱮᱫ ᱦᱩᱭᱩᱜ ᱠᱟᱱᱟ, ᱢᱤᱫᱴᱟᱝ ᱢᱟᱹᱡᱷᱤ ᱥᱟᱵ ᱠᱟᱛᱮ ᱟᱹᱛᱩ ᱟᱹᱛᱩ ᱱᱩᱠᱩ ᱠᱟᱣᱩᱱᱥᱤᱞᱤᱝ ᱠᱟᱛᱮ ᱱᱚᱣᱟ ᱨᱮᱱᱟᱜ ᱠᱟᱛᱷᱟ ᱵᱩᱡᱷᱟᱹᱣ ᱠᱟᱛᱮ ᱥᱟᱹᱨᱤ ᱫᱷᱚᱨᱚᱢ ᱵᱟᱹᱭᱥᱤ ᱨᱮᱱᱟᱜ ᱚᱱᱟ ᱵᱚᱠᱛᱚᱵᱵᱚ ᱫᱚᱦᱚ ᱛᱟᱞᱟᱛᱮ ᱟᱵᱚ ᱵᱚᱸᱜᱟ ᱵᱩᱨᱩ ᱪᱮᱫ ᱠᱟᱱᱟ, ᱪᱮᱫ ᱞᱮᱠᱟ ᱵᱚᱱ ᱵᱚᱸᱜᱟᱭᱟ, ᱱᱚᱝᱠᱟᱛᱮ ᱪᱮᱫ ᱞᱮᱠᱟ ᱱᱮᱢᱟᱪᱟᱨ ᱦᱩᱭᱩᱜᱼᱟ, ᱟᱵᱚᱨᱮᱱ ᱵᱚᱸᱜᱟ ᱵᱩᱨᱩ ᱦᱟᱺᱰᱤ ᱯᱟᱹᱣᱨᱟᱹ ᱵᱟᱠᱚ ᱧᱩᱭᱟ᱾ ᱟᱵᱚ ᱟᱹᱛᱩ ᱨᱮ ᱟᱵᱚᱨᱮᱱ ᱰᱟᱹᱱ ᱵᱷᱩᱛ ᱵᱟᱹᱱᱩᱜ ᱠᱚᱣᱟ, ᱰᱟᱹᱱ ᱵᱷᱩᱛ ᱡᱩᱫᱤ ᱠᱚ ᱪᱟᱵᱟᱜᱼᱟ, ᱡᱩᱫᱤ ᱡᱟᱦᱮᱨ ᱟᱭᱳ ᱵᱚᱱ ᱯᱨᱚᱛᱤᱥᱴᱷᱟᱭᱟ, ᱛᱟᱦᱚᱞᱮ ᱮᱴᱟᱜ ᱵᱚᱸᱜᱟ ᱠᱚ ᱵᱟᱠᱚ ᱦᱤᱡᱩᱜᱼᱟ, ᱥᱤᱢᱟᱹ ᱪᱮᱬᱮ ᱠᱚ ᱫᱟᱹᱲᱟ᱾ ᱱᱚᱣᱟ ᱨᱮᱱᱟᱜ ᱠᱟᱹᱢᱤ ᱦᱚᱨᱟ ᱛᱟᱞᱟᱛᱮ ᱱᱤᱭᱟᱹ 40ᱴᱤ ᱞᱮᱠᱟ ᱡᱟᱦᱮᱨ ᱛᱷᱟᱱ ᱤᱧᱟᱹᱜ ᱱᱮᱛᱨᱤᱛᱛᱚ ᱨᱮ ᱜᱩᱨᱩ ᱦᱤᱥᱟᱹᱵ ᱛᱮ ᱱᱚᱣᱟ ᱵᱮᱨᱮᱫ ᱠᱟᱱᱟ᱾ ᱱᱚᱣᱟ ᱦᱩᱜᱽᱞᱤ ᱨᱮ, ᱦᱩᱜᱽᱞᱤ, ᱵᱚᱨᱫᱷᱚᱢᱟᱱ, ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ, ᱱᱚᱣᱟ ᱠᱚᱨᱮ ᱢᱟ ᱡᱟᱦᱮᱨ ᱦᱮᱡ ᱪᱟᱞ ᱦᱚᱲ ᱠᱟᱱᱟ ᱠᱚ, ᱱᱟᱢᱟᱞ ᱠᱟᱹᱢᱤ ᱦᱚᱲ, ᱡᱟᱦᱮᱨ ᱛᱷᱟᱱ ᱢᱟ ᱵᱟᱝ ᱛᱟᱦᱮᱸ ᱠᱟᱱ, ᱛᱟᱦᱚᱞᱮ ᱱᱩᱠᱩ ᱡᱷᱚᱛᱚ ᱦᱚᱲ ᱫᱤᱠᱩ ᱨᱮᱱᱟᱜ ᱯᱨᱚᱵᱚᱱᱚᱛᱟ ᱚᱴᱳᱢᱮᱴᱤᱠ ᱥᱮᱴᱮᱨ ᱞᱮᱱᱟ᱾ ᱚᱱᱟ ᱠᱷᱚᱱᱟᱜ ᱫᱩᱜ ᱠᱟᱛᱮᱫ ᱟᱞᱮ ᱱᱚᱣᱟ ᱠᱟᱹᱢᱤ ᱦᱚᱨᱟ ᱮᱦᱚᱵ ᱠᱟᱱᱟ᱾ ᱚᱱᱟ ᱠᱷᱚᱱᱟᱜ ᱟᱨᱦᱚᱸ ᱥᱟᱹᱨᱤ ᱫᱷᱚᱨᱚᱢ ᱠᱳᱰ ᱠᱚᱢᱤᱴᱤ ᱦᱩᱭᱱᱟ᱾ ᱚᱱᱟ ᱩᱱᱫᱚ ᱮᱴᱟᱜ ᱥᱚᱝᱜᱚᱴᱷᱚᱱ ᱠᱚᱫᱚ ᱥᱚᱡᱷᱮ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ ᱵᱟᱠᱚ ᱞᱟᱹᱭᱮᱫ ᱛᱟᱦᱮᱸᱫ᱾ ᱢᱮᱱᱠᱷᱟᱱ ᱛᱟᱭᱚᱢ ᱫᱟᱨᱟᱢ ᱨᱮ ᱱᱩᱠᱩ ᱥᱚᱸᱜᱮ ᱟᱹᱰᱤ ᱨᱚᱠᱚᱢ ᱠᱟᱛᱷᱟ ᱜᱟᱞᱢᱟᱨᱟᱣ ᱠᱟᱛᱮᱫ, ᱱᱚᱣᱟ ᱢᱟᱱᱮ ᱵᱩᱡᱽ ᱛᱟᱞᱟᱛᱮ ᱟᱫᱚ ᱱᱚᱣᱟ ᱵᱮᱨᱮᱫ ᱟᱠᱟᱱᱟ᱾ ᱟᱫᱚ ᱱᱤᱛᱚᱜ ᱱᱚᱣᱟ ᱢᱤᱫᱴᱟᱝ ᱡᱤᱛᱠᱟᱹᱨ ᱨᱮᱱᱟᱜ ᱰᱟᱦᱟᱨ ᱨᱮ ᱚᱨᱡᱚ ᱥᱮ ᱯᱷᱚᱞ ᱫᱚ ᱧᱟᱢᱚᱜ ᱠᱟᱱ ᱜᱮᱭᱟ᱾ ᱚᱱᱟᱛᱮ ᱱᱚᱣᱟ ᱫᱚ ᱥᱚᱡᱷᱮ ᱜᱮᱞᱮ ᱧᱩᱛᱩᱢ ᱟᱫᱟ ᱡᱮ ᱥᱟᱹᱨᱤ ᱫᱷᱚᱨᱚᱢ ᱨᱮᱱᱟᱜ ᱠᱟᱹᱢᱤ ᱦᱚᱨᱟ ᱱᱚᱣᱟ ᱫᱚ᱾ ᱟᱪᱪᱷᱟ, ᱥᱟᱹᱨᱤ ᱫᱷᱚᱨᱚᱢ ᱴᱷᱤᱠ ᱜᱮᱭᱟ᱾ ᱟᱫᱚ ᱦᱚᱸᱜᱼᱚᱭ ᱡᱮ ᱢᱤᱫᱴᱮᱱ ᱥᱟᱹᱨᱤ ᱫᱷᱚᱨᱚᱢ, ᱟᱨᱦᱚᱸ ᱢᱤᱫᱴᱮᱱ ᱡᱟᱦᱟᱸ ᱵᱚᱱ ᱟᱵᱚ ᱥᱟᱱᱛᱟᱲ ᱠᱚ ᱢᱩᱫᱽᱨᱮ ᱠᱤᱪᱷᱩ ᱫᱤᱥᱚᱜᱼᱟ ᱥᱟᱨᱱᱟ ᱫᱷᱚᱨᱚᱢ᱾ ᱟᱫᱚ ᱦᱚᱸᱜᱼᱚᱭ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ, ᱟᱫᱚ ᱢᱤᱫᱴᱮᱱ ᱥᱚᱝᱜᱚᱴᱷᱚᱱ ᱵᱮᱨᱮᱫ ᱮᱱ ᱨᱮᱦᱚᱸ ᱦᱚᱸᱜᱼᱚᱭ ᱡᱮ ᱛᱟᱹᱯᱤ ᱛᱟᱹᱠᱤᱡ ᱢᱤᱫᱴᱮᱱ ᱦᱩᱭᱩᱜ ᱠᱟᱱᱟ ᱟᱵᱚ ᱥᱟᱱᱛᱟᱲ ᱠᱚ ᱢᱩᱫᱽᱨᱮ᱾ ᱟᱵᱟᱨ ᱥᱚᱝᱠᱷᱟ ᱜᱚᱨᱤᱥᱴᱷᱚ, ᱟᱹᱰᱤ ᱦᱚᱲ ᱠᱚ ᱞᱟᱹᱭᱫᱟ ᱥᱚᱝᱠᱷᱟ ᱜᱚᱨᱤᱥᱴᱷᱚ ᱡᱟᱦᱟᱸᱴᱟᱜ ᱦᱩᱭᱩᱜᱼᱟ ᱚᱱᱟᱴᱟᱜ ᱜᱮ ᱢᱟᱱᱟᱣᱟᱞᱮ ᱥᱮ ᱯᱟᱞᱟᱣᱟᱞᱮ᱾ ᱱᱤᱭᱟᱹ ᱫᱚ ᱫᱷᱚᱨᱚᱢ, ᱥᱟᱹᱨᱤ ᱫᱷᱚᱨᱚᱢ ᱢᱟᱱᱮ ᱚᱠᱟ ᱞᱮᱠᱟ ᱟᱵᱚ ᱠᱟᱹᱴᱤᱡ ᱠᱷᱟᱴᱚ ᱢᱟᱪᱷᱟᱛᱮ ᱡᱩᱫᱤ ᱞᱟᱹᱭᱟᱜ ᱠᱷᱟᱱ ᱵᱚᱱ, ᱱᱤᱭᱟᱹ ᱠᱟᱹᱴᱤᱡ ᱞᱟᱹᱭᱟᱜ᱾ ᱦᱮᱸ, ᱠᱟᱛᱷᱟ ᱦᱩᱭᱩᱜ ᱠᱟᱱᱟ ᱟᱵᱚ ᱦᱚᱲ ᱦᱚᱯᱚᱱᱟᱜ ᱡᱟᱦᱟᱸ ᱫᱷᱚᱨᱚᱢ, ᱱᱚᱣᱟ ᱧᱩᱛᱩᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱥᱚᱡᱷᱮ ᱠᱟᱛᱷᱟ, ᱥᱚᱡᱷᱮ ᱞᱮᱠᱟᱛᱮ ᱞᱟᱹᱭ ᱠᱟᱱᱟ᱾ ᱟᱵᱚ ᱡᱟᱦᱟᱸ ᱢᱟᱹᱡᱷᱤ ᱥᱤᱥᱴᱮᱢ ᱠᱟᱱ ᱫᱚ, ᱟᱵᱚᱣᱟᱜ ᱵᱟᱯᱞᱟ, ᱪᱷᱟᱹᱴᱭᱟᱹᱨ, ᱜᱩᱡᱩᱜ ᱜᱩᱨᱩᱜ ᱨᱮᱱᱟᱜ ᱜᱚᱡ ᱜᱩᱨ, ᱵᱷᱟᱸᱰᱟᱱ, ᱛᱮᱞ ᱱᱟᱦᱟᱱ, ᱱᱚᱣᱟ ᱠᱟᱱ ᱫᱚ ᱢᱟᱹᱡᱷᱤ ᱥᱤᱥᱴᱮᱢ ᱠᱟᱱ ᱫᱚ, ᱱᱚᱣᱟ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱡᱟᱦᱟᱸᱭ ᱠᱤᱪᱷᱩ ᱦᱚᱲ ᱟᱫ ᱠᱟᱛᱮ, ᱡᱟᱦᱟᱸᱭ ᱫᱚ ᱡᱚᱢᱥᱤᱢ ᱵᱤᱱᱛᱤ ᱨᱮᱱᱟᱜ ᱠᱟᱛᱷᱟ ᱵᱟᱠᱚ ᱵᱟᱲᱟᱭᱟ, ᱡᱚᱢᱥᱤᱢ ᱵᱤᱱᱛᱤ ᱱᱩᱠᱩᱣᱟᱜ ᱩᱭᱦᱟᱹᱨ ᱠᱷᱚᱱᱟᱜ ᱟᱫ ᱨᱮ ᱪᱟᱞᱟᱣ ᱮᱱᱟ, ᱚᱱᱟ ᱟᱫ ᱪᱟᱞᱟᱣ ᱯᱚᱨᱮ ᱠᱤᱪᱷᱩ ᱦᱚᱲ ᱱᱩᱠᱩ ᱫᱚ ᱥᱟᱨᱱᱟ ᱫᱷᱚᱨᱚᱢ ᱥᱮᱫ ᱠᱚ ᱤᱭᱟᱹᱭᱮᱱᱟ᱾ ᱠᱟᱛᱷᱟ ᱦᱩᱭᱩᱜ ᱠᱟᱱᱟ ᱡᱮ ᱱᱚᱣᱟ ᱥᱟᱨᱱᱟ ᱫᱷᱚᱨᱚᱢ ᱫᱚ ᱩᱱᱠᱩ ᱫᱚ ᱢᱩᱸᱰᱟᱹ, ᱞᱟᱲᱠᱟ, ᱦᱳ ᱱᱩᱠᱩ ᱠᱚᱣᱟᱜ ᱫᱷᱚᱨᱚᱢ ᱠᱟᱱᱟ᱾ ᱟᱵᱚ ᱥᱟᱹᱨᱤ ᱫᱷᱚᱨᱚᱢ ᱥᱚᱸᱜᱮ ᱫᱚ ᱱᱩᱭᱟᱜ ᱫᱚ ᱢᱤᱫᱴᱟᱝ ᱪᱮᱫ ᱦᱚᱸ ᱢᱤᱞ ᱫᱚ ᱵᱟᱹᱱᱩᱜᱼᱟ᱾ ᱩᱱᱠᱩ ᱫᱚ ᱟᱞᱟᱫᱟ ᱠᱟᱱᱟ, ᱟᱵᱚ ᱟᱞᱟᱫᱟ ᱠᱟᱱᱟ ᱵᱚᱱ᱾ ᱠᱟᱨᱚᱱ ᱦᱩᱭᱩᱜ ᱠᱟᱱᱟ, ᱟᱵᱚ ᱥᱟᱹᱨᱤ ᱫᱷᱚᱨᱚᱢ ᱨᱮᱱᱟᱜ ᱡᱟᱦᱟᱸ ᱵᱚᱸᱜᱟ ᱵᱩᱨᱩ ᱨᱮᱱᱟᱜ ᱢᱩᱞ ᱛᱷᱟᱱ ᱦᱩᱭᱩᱜ ᱠᱟᱱᱟ ᱡᱟᱦᱮᱨ ᱛᱷᱟᱱ᱾ ᱥᱟᱨᱱᱟ ᱫᱷᱚᱨᱚᱢ ᱨᱮᱱᱟᱜ ᱡᱟᱦᱟᱸ ᱢᱩᱞ ᱛᱷᱟᱱ ᱦᱩᱭᱩᱜ ᱠᱟᱱᱟ, ᱚᱱᱟ ᱦᱩᱭᱩᱜ ᱠᱟᱱᱟ ᱥᱟᱨᱱᱟ ᱛᱷᱟᱱ᱾ ᱟᱵᱚᱨᱮᱱ ᱡᱟᱦᱟᱸᱭ ᱢᱩᱞ ᱵᱚᱸᱜᱟ ᱦᱩᱭᱩᱜ ᱠᱟᱱᱟᱭ, ᱟᱭᱳ ᱠᱟᱱᱟᱭ ᱡᱟᱦᱮᱨ ᱮᱨᱟ, ᱩᱱᱤ ᱧᱩᱛᱩᱢ ᱛᱮ ᱟᱵᱚ ᱡᱟᱦᱮᱨ ᱛᱷᱟᱱ ᱛᱟᱵᱚᱱ᱾ ᱟᱨ ᱩᱱᱠᱩ ᱨᱮᱱ ᱡᱟᱦᱟᱸᱭ ᱢᱩᱞ ᱵᱚᱸᱜᱟ ᱦᱩᱭᱩᱜ ᱠᱟᱱᱟ ᱥᱟᱨᱱᱟ ᱢᱟᱹᱭᱭᱟ᱾ ᱟᱵᱚᱨᱮᱱ ᱡᱟᱦᱟᱸᱭ ᱠᱚᱲᱟ ᱵᱚᱸᱜᱟ, ᱢᱩᱞ ᱠᱚᱲᱟ ᱵᱚᱸᱜᱟ ᱠᱟᱱ ᱛᱟᱵᱚᱱ ᱫᱚᱭ, ᱩᱱᱤ ᱫᱚ ᱢᱟᱨᱟᱝ ᱵᱩᱨᱩ ᱠᱟᱱᱟᱭ, ᱞᱤᱴᱟᱹ ᱢᱟᱨᱟᱝ ᱵᱩᱨᱩ ᱠᱟᱱᱟᱭ᱾ ᱩᱱᱠᱩ ᱨᱮᱱ ᱡᱟᱦᱟᱸᱭ ᱢᱩᱞ ᱵᱚᱸᱜᱟ, ᱩᱱᱤ ᱫᱚ ᱫᱷᱚᱨᱢᱮᱥ᱾ ᱛᱚ ᱚᱱᱠᱟ ᱞᱮᱠᱟᱛᱮ ᱩᱱᱠᱩ ᱥᱚᱸᱜᱮ ᱟᱵᱚᱣᱟᱜ ᱫᱚ ᱵᱮᱥᱤᱠ ᱛᱚᱯᱷᱟᱛ ᱜᱮᱭᱟ᱾ ᱟᱫᱚ ᱩᱱᱠᱩ ᱥᱚᱸᱜᱮ ᱡᱟᱦᱟᱸᱭ ᱦᱚᱲ ᱠᱚ ᱥᱳᱲᱮ ᱢᱮᱥᱟ ᱟᱠᱟᱱᱟ, ᱱᱩᱠᱩ ᱦᱚᱭᱛᱳ ᱵᱟᱝ ᱵᱩᱡᱽ ᱠᱟᱛᱮ ᱠᱚ ᱥᱮᱱ ᱠᱟᱱᱟ᱾ ᱟᱨᱚ ᱱᱤᱛᱚᱜ ᱡᱚᱠᱷᱚᱱ ᱥᱟᱹᱨᱤ ᱫᱷᱚᱨᱚᱢ ᱨᱮᱱᱟᱜ ᱱᱚᱣᱟ ᱠᱟᱞᱪᱟᱨ ᱦᱩᱭᱩᱜ ᱠᱟᱱᱟ, ᱥᱟᱹᱨᱤ ᱫᱷᱚᱨᱚᱢ ᱨᱮᱱᱟᱜ ᱳᱣᱟᱨᱠᱥᱚᱯ ᱦᱩᱭᱩᱜ ᱠᱟᱱᱟ, ᱥᱟᱹᱨᱤ ᱫᱷᱚᱨᱚᱢ ᱨᱮᱱᱟᱜ ᱡᱚᱢᱮᱞᱟᱭ ᱦᱩᱭᱩᱜ ᱠᱟᱱᱟ, ᱱᱚᱣᱟ ᱠᱳᱰ ᱠᱚᱢᱤᱴᱤ ᱵᱮᱨᱮᱫ ᱠᱟᱛᱮ ᱵᱤᱵᱷᱤᱱᱱᱚ ᱨᱚᱠᱚᱢ ᱥᱮᱢᱤᱱᱟᱨ ᱦᱩᱭᱩᱜ ᱠᱟᱱᱟ, ᱱᱚᱣᱟ ᱨᱮ ᱩᱱᱠᱩ ᱦᱚᱲ ᱦᱚᱸ ᱟᱫᱚ ᱥᱟᱨᱱᱟ ᱫᱷᱚᱨᱚᱢ ᱠᱷᱚᱱ ᱦᱚᱲ ᱱᱚᱛᱮ ᱠᱚ ᱦᱤᱡᱩᱜ ᱠᱟᱱᱟ᱾ ᱪᱮᱫᱟᱜ ᱵᱟᱝᱢᱟ ᱥᱟᱱᱛᱟᱲ ᱡᱟᱹᱛᱤ ᱫᱚ ᱟᱵᱚ ᱫᱚ ᱥᱟᱹᱨᱤ ᱫᱷᱚᱨᱚᱢ ᱛᱮᱜᱮ ᱵᱚᱱ ᱵᱟᱧᱪᱟᱜᱼᱟ᱾ ᱥᱟᱨᱱᱟ ᱫᱷᱚᱨᱚᱢ ᱫᱚ ᱱᱚᱣᱟ ᱫᱚ ᱢᱩᱸᱰᱟᱹ ᱠᱟᱛᱷᱟ ᱠᱟᱱᱟ, ᱟᱵᱚ ᱦᱚᱲ ᱠᱟᱛᱷᱟ ᱫᱚ ᱵᱟᱝ ᱠᱟᱱᱟ᱾ ᱟᱫᱚ ᱚᱱᱠᱟ ᱞᱮᱠᱟ ᱢᱟ ᱟᱹᱰᱤ ᱦᱚᱲ ᱜᱮ ᱟᱵᱚᱨᱮᱱ ᱠᱚ ᱤᱥᱟᱹᱭ ᱠᱟᱱᱟ ᱠᱚ, ᱵᱟᱝ ᱵᱩᱡᱽ ᱠᱟᱛᱮ ᱠᱚ ᱪᱟᱞᱟᱣ ᱠᱟᱱᱟ᱾ ᱟᱹᱰᱤ ᱦᱚᱲ ᱠᱚ ᱢᱩᱸᱰᱟᱹ ᱚᱱᱟ ᱫᱷᱚᱨᱚᱢ ᱠᱚ ᱟᱯᱱᱟᱨ ᱫᱷᱚᱨᱚᱢ ᱫᱚᱠᱚ ᱢᱮᱱ ᱫᱟᱠᱚ, ᱱᱚᱛᱮ ᱡᱟᱦᱮᱨ ᱨᱮ ᱵᱚᱸᱜᱟᱜ ᱠᱟᱱᱟᱭ, ᱚᱛᱷᱚᱪᱚ ᱥᱟᱨᱱᱟ ᱫᱷᱚᱨᱚᱢᱮ ᱞᱟᱹᱭᱫᱟ᱾ ᱟᱵᱚᱣᱟᱜ ᱫᱚ ᱚᱱᱟ ᱫᱚ ᱢᱩᱸᱰᱟᱹ ᱠᱚᱣᱟᱜ, ᱩᱱᱠᱩ ᱥᱚᱸᱜᱮ ᱛᱟᱯᱟᱠᱤᱡ ᱟᱵᱚᱣᱟᱜ ᱫᱚ ᱵᱟᱹᱱᱩᱜᱼᱟ᱾ ᱥᱟᱨᱱᱟ ᱫᱷᱚᱨᱚᱢ ᱢᱤᱫᱴᱟᱝ ᱫᱷᱚᱨᱚᱢ ᱠᱟᱱᱟ, ᱚᱱᱟ ᱫᱚ ᱢᱩᱸᱰᱟᱹ, ᱳᱨᱟᱸᱣ, ᱞᱟᱲᱠᱟ, ᱦᱳ, ᱱᱩᱠᱩ ᱠᱚᱣᱟᱜ ᱢᱟᱱ ᱫᱷᱚᱨᱚᱢ ᱠᱟᱱᱟ᱾ ᱟᱵᱚ ᱫᱚ ᱥᱟᱱᱛᱟᱲ ᱡᱟᱹᱛᱤ ᱱᱤᱯᱷᱩᱴ, ᱟᱵᱚ ᱫᱚ ᱱᱤᱡᱚᱥᱥᱚ ᱫᱷᱚᱨᱚᱢ ᱢᱮᱱᱟᱜ ᱛᱟᱵᱚᱱᱟ, ᱟᱵᱚᱣᱟᱜ ᱫᱷᱚᱨᱚᱢ ᱜᱨᱚᱱᱛᱷᱚ ᱢᱮᱱᱟᱜ ᱛᱟᱵᱚᱱᱟ, ᱡᱟᱦᱟᱸ ᱫᱷᱚᱨᱚᱢ ᱜᱨᱚᱱᱛᱷᱚ ᱨᱮᱱᱟᱜ ᱧᱩᱛᱩᱢ ᱦᱩᱭᱩᱜ ᱠᱟᱱᱟ ᱡᱚᱢᱥᱤᱢ ᱵᱤᱱᱛᱤ᱾ ᱡᱩᱫᱤ ᱱᱤᱛᱚᱜ ᱱᱩᱠᱩ ᱟᱵᱚ ᱩᱱᱠᱩ ᱥᱮᱫ ᱵᱚᱱ ᱜᱟᱛᱮᱜ ᱟᱵᱚᱱ, ᱟᱵᱚᱣᱟᱜ ᱡᱚᱢᱥᱤᱢ ᱵᱤᱱᱛᱤ ᱠᱤ ᱢᱩᱸᱰᱟᱹ ᱴᱷᱮᱱ ᱪᱟᱞᱟᱜᱼᱟ? ᱵᱟᱝ ᱪᱟᱞᱟᱜᱼᱟ᱾ ᱩᱱᱠᱩᱣᱟᱜ ᱫᱚ ᱫᱷᱚᱨᱚᱢ ᱜᱨᱚᱱᱛᱷᱚ ᱜᱮ ᱵᱟᱹᱱᱩᱜ ᱛᱟᱠᱚᱣᱟ᱾ ᱟᱫᱚ ᱚᱱᱟ ᱞᱮᱠᱟᱛᱮ ᱢᱩᱸᱰᱟᱹ, ᱞᱟᱲᱠᱟ, ᱦᱳ ᱠᱚ ᱱᱩᱠᱩ ᱢᱟ ᱢᱤᱫ ᱨᱚᱠᱚᱢ ᱦᱤᱱᱫᱩ ᱠᱟᱛᱮ ᱠᱚ ᱫᱩᱲᱩᱵ ᱟᱠᱟᱱᱟ ᱥᱮ ᱤᱥᱟᱹᱭ ᱠᱟᱛᱮ ᱠᱚ ᱫᱩᱲᱩᱵ ᱟᱠᱟᱱᱟ᱾ ᱟᱫᱚ ᱩᱱᱠᱩ ᱥᱚᱸᱜᱮ ᱟᱵᱚ ᱛᱚᱧᱪᱚᱠ ᱫᱚ ᱵᱟᱝ ᱠᱟᱱᱟ᱾ ᱟᱵᱚᱨᱮᱱ ᱡᱟᱦᱟᱸᱭ ᱠᱚ ᱥᱮᱱᱚᱜ ᱠᱟᱱᱟ, ᱵᱟᱝ ᱵᱩᱡᱽ ᱠᱟᱛᱮ ᱠᱚ ᱥᱮᱱ ᱠᱟᱱᱟ᱾ ᱟᱨ ᱥᱳᱲᱮ ᱫᱷᱚᱨᱚᱢ ᱨᱮᱱ ᱦᱚᱲ ᱫᱚ ᱟᱵᱚ ᱫᱚ ᱵᱟᱝ ᱠᱟᱱᱟ ᱵᱚᱱ᱾ ᱟᱵᱚ ᱥᱟᱹᱨᱤ ᱫᱷᱚᱨᱚᱢ ᱫᱚ ᱥᱚᱡᱷᱮ ᱠᱟᱛᱷᱟ, ᱠᱟᱨᱚᱱ ᱡᱤᱣᱤ ᱜᱮ ᱥᱟᱹᱨᱤᱭᱟᱭ᱾ ᱱᱚᱣᱟ ᱡᱤᱣᱤ ᱟᱨᱟᱫᱷᱚᱱᱟ ᱯᱟᱞᱟᱣ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱜᱮ ᱫᱷᱚᱨᱚᱢ, ᱥᱟᱹᱨᱤ ᱫᱷᱚᱨᱚᱢ᱾ ᱠᱟᱨᱚᱱ ᱡᱤᱣᱤ ᱨᱩᱯ ᱨᱮ ᱥᱚᱭᱚᱝ ᱴᱷᱟᱹᱠᱩᱨ ᱜᱮ ᱢᱮᱱᱟᱭᱟ, ᱱᱩᱭ ᱫᱚ ᱴᱷᱟᱹᱠᱩᱨ ᱡᱤᱣᱤ ᱠᱚ ᱢᱮᱛᱟᱭᱟ ᱚᱱᱟᱛᱮ᱾ ᱟᱫᱚ ᱚᱱᱟ ᱞᱮᱠᱟᱛᱮ ᱟᱵᱚ ᱫᱚ ᱥᱟᱹᱨᱤ ᱫᱷᱚᱨᱚᱢ ᱦᱚᱲ ᱫᱚ ᱟᱹᱰᱤ ᱢᱤᱛᱷᱳᱞᱚᱡᱤ ᱢᱮᱱᱟᱜ ᱛᱟᱵᱚᱱᱟ, ᱟᱵᱚᱣᱟᱜ ᱡᱚᱢᱥᱤᱢ ᱢᱮᱱᱟᱜ ᱛᱟᱵᱚᱱᱟ, ᱟᱵᱚᱣᱟᱜ ᱠᱟᱨᱟᱢ ᱵᱤᱱᱛᱤ ᱢᱮᱱᱟᱜ ᱛᱟᱵᱚᱱᱟ, ᱟᱨ ᱱᱚᱣᱟ ᱵᱷᱤᱛᱨᱤ ᱨᱮ ᱟᱵᱚᱣᱟᱜ ᱪᱷᱟᱹᱴᱭᱟᱹᱨ ᱵᱤᱱᱛᱤ ᱢᱮᱱᱟᱜᱼᱟ, ᱵᱟᱯᱞᱟ ᱵᱤᱱᱛᱤ ᱢᱮᱱᱟᱜᱼᱟ, ᱦᱮᱸ ᱥᱮ, ᱡᱚᱛᱚ ᱢᱮᱱᱟᱜᱼᱟ᱾ ᱛᱟᱦᱚᱞᱮ ᱚᱱᱟ ᱱᱩᱱᱟᱹᱜ ᱥᱚᱢᱯᱚᱫ ᱛᱟᱦᱮᱸ ᱛᱩᱞᱩᱡ ᱦᱚᱸ ᱟᱵᱚ ᱫᱚ ᱩᱱᱠᱩ ᱥᱚᱸᱜᱮ ᱫᱚ ᱜᱟᱛᱮᱜ ᱵᱟᱝ ᱠᱟᱱᱟ ᱵᱚᱱ᱾ ᱟᱨ ᱩᱱᱠᱩ ᱫᱚ ᱡᱟᱦᱟᱸ ᱯᱟᱹᱨᱥᱤ ᱛᱮᱠᱚ ᱨᱚᱲᱟ, ᱩᱱᱠᱩ ᱫᱚ ᱮᱴᱟᱜ ᱯᱟᱹᱨᱥᱤ ᱠᱟᱱ ᱛᱟᱠᱚᱣᱟ᱾ ᱢᱩᱸᱰᱟᱹ, ᱞᱟᱲᱠᱟ, ᱦᱳ ᱠᱚᱣᱟᱜ, ᱳᱨᱟᱸᱣ ᱠᱚᱣᱟᱜ, ᱩᱱᱟᱹᱜ ᱟᱞᱟᱫᱟ ᱯᱟᱹᱨᱥᱤ ᱛᱟᱠᱚ᱾ ᱠᱚᱰᱟ ᱠᱚᱣᱟᱜ, ᱱᱩᱠᱩ ᱟᱠᱚ ᱯᱟᱹᱨᱥᱤ ᱛᱮᱜᱮ ᱵᱟᱠᱚ ᱨᱚᱲ ᱠᱟᱱᱟ, ᱟᱠᱚ ᱯᱟᱹᱨᱥᱤ ᱛᱟᱦᱮᱸ ᱠᱟᱱᱟ᱾ ᱟᱵᱚ ᱫᱚ ᱥᱟᱱᱛᱟᱲ ᱡᱟᱹᱛᱤ ᱫᱚ ᱟᱵᱚ ᱱᱚᱣᱟ ᱛᱮᱜᱮ ᱵᱚᱸᱜᱟ ᱵᱩᱨᱩ ᱠᱚ ᱨᱚᱲ ᱟᱸᱡᱚᱢ ᱛᱟᱵᱚᱱᱟ, ᱱᱚᱣᱟ ᱛᱮᱜᱮ ᱵᱚᱱ ᱵᱤᱱᱛᱤᱭᱟ, ᱱᱚᱣᱟ ᱛᱮᱜᱮ ᱵᱚᱸᱜᱟ ᱟᱠᱚᱣᱟ ᱵᱚᱱ᱾ ᱟᱫᱚ ᱚᱱᱟᱛᱮ ᱟᱵᱚ ᱥᱟᱨᱱᱟ ᱫᱷᱚᱨᱚᱢ ᱥᱚᱸᱜᱮ ᱟᱵᱚᱣᱟᱜ ᱛᱩᱞᱩᱡ ᱫᱚ ᱵᱟᱝ ᱠᱟᱱᱟ, ᱟᱨ ᱱᱩᱠᱩ ᱥᱚᱸᱜᱮ ᱠᱳᱱᱳ ᱵᱤᱵᱟᱹᱫ ᱦᱚᱸ ᱵᱟᱹᱱᱩᱜᱼᱟ᱾ ᱚᱱᱮ ᱚᱱᱟ᱾ ᱟᱪᱪᱷᱟ, ᱡᱟᱦᱟᱸ ᱧᱮᱞ ᱟᱹᱜᱩ ᱦᱩᱭ ᱠᱟᱱᱟ, ᱟᱢ ᱢᱟ ᱞᱟᱹᱭ ᱠᱮᱫᱟᱢ ᱥᱟᱱᱟᱢᱟᱜ ᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱤᱫᱴᱮᱱ ᱥᱚᱝᱜᱚᱴᱷᱚᱱ ᱠᱟᱱᱟ᱾ ᱚᱱᱟ ᱥᱚᱝᱜᱚᱴᱷᱚᱱ ᱫᱚ ᱠᱟᱹᱢᱤ ᱛᱟᱦᱮᱸ ᱠᱟᱱᱟ ᱥᱟᱱᱛᱟᱲ ᱠᱚ ᱡᱮᱱᱚ ᱟᱠᱚᱣᱟᱜ ᱨᱤᱛᱤ ᱨᱮᱣᱟᱡᱽ ᱥᱮ ᱫᱷᱚᱨᱚᱢ ᱥᱟᱥᱛᱨᱚ ᱟᱛᱮ ᱜᱮ ᱵᱟᱧᱪᱟᱣ ᱛᱟᱦᱮᱱ ᱛᱟᱠᱚ ᱢᱟ᱾ ᱟᱫᱚ ᱱᱚᱜᱼᱚᱭ ᱡᱮ ᱢᱤᱫ ᱥᱚᱢᱚᱭ ᱠᱚᱨᱟᱣ ᱠᱚᱨᱟᱣ ᱛᱮ ᱱᱤᱛ ᱡᱟᱦᱟᱸ ᱫᱤᱥᱟᱹᱭᱮᱱᱟ ᱢᱤᱫᱴᱮᱱ, ᱢᱟᱱᱮ 23ᱴᱤ ᱞᱮᱠᱟ ᱜᱚᱱᱚ ᱥᱚᱝᱜᱚᱴᱷᱚᱱ ᱢᱤᱫ ᱠᱟᱛᱮ ᱥᱟᱹᱨᱤ ᱫᱷᱚᱨᱚᱢ ᱠᱳᱰ ᱠᱚᱢᱤᱴᱤ ᱦᱮᱡ ᱮᱱᱟ᱾ ᱚᱱᱟ ᱞᱟᱹᱲᱦᱟᱹᱭ ᱨᱮᱱᱟᱜ ᱪᱟᱞᱟᱣᱱᱟ 2021 ᱨᱮ 7ᱭ ᱯᱷᱮᱵᱽᱨᱩᱣᱟᱨᱤ ᱥᱚᱢᱵᱷᱚᱵᱚᱛᱚ ᱛᱮ ᱜᱩᱨᱩ, ᱦᱮᱸ᱾ ᱚᱸᱰᱮ ᱫᱤᱥᱟᱹᱭᱮᱱᱟ ᱦᱟᱡᱟᱨ ᱦᱟᱡᱟᱨ ᱡᱚᱢᱮᱞᱟᱭ᱾ ᱱᱤᱭᱟᱹ ᱤᱫᱤ ᱠᱟᱛᱮ ᱟᱨᱦᱚᱸ ᱠᱟᱹᱴᱤᱡ ᱠᱷᱟᱴᱚ ᱢᱟᱱᱮ ᱱᱩᱱᱟᱹᱜ ᱜᱟᱱ ᱜᱚᱱᱚ ᱥᱚᱝᱜᱚᱴᱷᱚᱱ ᱢᱤᱫ ᱠᱟᱛᱮ ᱢᱤᱫᱴᱮᱱ ᱞᱟᱹᱲᱦᱟᱹᱭ ᱥᱚᱨᱠᱟᱨ ᱞᱟᱲᱟᱣ ᱦᱚᱪᱚ ᱞᱮᱠᱟ ᱥᱮ ᱥᱟᱢᱟᱝ ᱨᱮ ᱫᱟᱨᱟᱭ ᱠᱟᱱᱟ ᱯᱚᱧᱪᱟᱭᱮᱛ ᱵᱷᱳᱴ, ᱱᱤᱭᱟᱹ ᱠᱚ ᱵᱚᱛᱚᱨ ᱛᱮ ᱪᱮᱫ ᱱᱚᱝᱠᱟᱱᱟᱜ ᱠᱟᱹᱢᱤ ᱦᱚᱨᱟ ᱥᱟᱯᱲᱟᱣ ᱠᱮᱫᱟᱭ? ᱦᱮᱸ, ᱠᱟᱛᱷᱟ ᱦᱩᱭᱩᱜ ᱠᱟᱱᱟ, ᱟᱵᱚ ᱥᱟᱹᱨᱤ ᱫᱷᱚᱨᱚᱢ ᱨᱮᱱᱟᱜ ᱡᱟᱦᱟᱸ ᱪᱮᱫ ᱠᱟᱱᱟ, ᱟᱵᱚᱣᱟᱜ ᱢᱩᱞ ᱛᱮᱛᱮᱫ ᱠᱟᱛᱷᱟ ᱠᱟᱱᱟ, ᱱᱚᱣᱟ ᱠᱟᱛᱷᱟ ᱞᱟᱦᱟᱨᱮ ᱦᱚᱲ ᱴᱷᱮᱱ ᱵᱟᱲᱟᱭ ᱵᱟᱝ ᱛᱟᱦᱮᱸ ᱠᱟᱱᱟ᱾ ᱟᱵᱚ ᱥᱟᱱᱟᱢ ᱦᱚᱲ ᱜᱮ ᱥᱟᱹᱨᱤ ᱫᱷᱚᱨᱚᱢ ᱨᱮᱱ ᱦᱚᱲ ᱠᱟᱱᱟ ᱠᱚ᱾ ᱛᱤᱱᱟᱹᱜ ᱱᱚᱣᱟ 23ᱴᱤ ᱜᱚᱱᱚ ᱥᱚᱝᱜᱚᱴᱷᱚᱱ ᱡᱟᱦᱟᱸ ᱩᱱᱫᱚ ᱢᱤᱫ ᱨᱮ ᱵᱟᱝ ᱛᱟᱦᱮᱸ ᱠᱟᱱᱟ, ᱵᱟᱝ ᱮᱥᱮᱢᱵᱮᱞ ᱟᱠᱟᱱᱟ, ᱥᱟᱱᱟᱢ ᱠᱚᱜᱮ ᱥᱟᱹᱨᱤ ᱫᱷᱚᱨᱚᱢ ᱯᱟᱞᱟᱣᱟᱱ ᱜᱮ ᱦᱚᱲ ᱠᱟᱱᱟ ᱠᱚ᱾ ᱟᱠᱚ ᱥᱮᱫᱟᱭ ᱦᱟᱲᱟᱢ ᱠᱚᱠᱚ ᱞᱟᱹᱭ ᱠᱟᱫᱟ, "ᱟᱵᱚᱣᱟᱜ ᱫᱚ ᱥᱟᱹᱨᱤ ᱫᱷᱚᱨᱚᱢ ᱠᱟᱱᱟ ᱵᱟᱹᱵᱩ", ᱟᱫᱚ ᱫᱷᱚᱨᱚᱢ ᱵᱮᱯᱟᱨ ᱛᱮ ᱢᱤᱫᱴᱟᱝ ᱢᱤᱫ ᱡᱩᱜᱩᱫ ᱵᱟᱝ ᱦᱤᱡᱩᱜ ᱠᱟᱱ ᱛᱟᱦᱮᱸᱫ᱾ ᱢᱮᱱᱠᱷᱟᱱ ᱡᱚᱠᱷᱚᱱ ᱜᱮ ᱥᱟᱹᱨᱤ ᱫᱷᱚᱨᱚᱢ ᱠᱳᱰ ᱠᱚᱢᱤᱴᱤ ᱧᱩᱛᱩᱢ ᱛᱮ ᱟᱞᱮ 5ᱭ ᱡᱟᱱᱩᱣᱟᱨᱤ 2021 ᱨᱮ ᱚᱱᱟ ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ ᱨᱮ ᱱᱚᱣᱟ ᱠᱟᱛᱷᱟ ᱡᱚᱛᱚ ᱜᱚᱱᱚ ᱥᱚᱝᱜᱚᱴᱷᱚᱱ ᱠᱟᱛᱮ ᱱᱚᱣᱟ ᱠᱟᱛᱷᱟ ᱞᱮ ᱜᱚᱴᱟ ᱠᱮᱫᱟ᱾ ᱛᱟᱦᱚᱞᱮ ᱡᱚᱛᱚ ᱦᱚᱲ ᱢᱤᱫᱴᱟᱝ ᱢᱤᱫ ᱢᱚᱛ ᱨᱮ ᱥᱚᱦᱚᱢᱚᱛ ᱨᱮ ᱦᱮᱡ ᱱᱟᱞᱮ, ᱵᱟᱝ, ᱟᱵᱚ ᱥᱟᱱᱛᱟᱲ ᱡᱟᱹᱛᱤᱭᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱱᱚᱣᱟ ᱜᱮ ᱟᱵᱚᱣᱟᱜ ᱫᱚᱨᱠᱟᱨ᱾ ᱛᱟᱦᱚᱞᱮ ᱚᱱᱟ ᱫᱷᱚᱨᱚᱢ ᱡᱩᱫᱤ ᱵᱟᱝ ᱛᱟᱦᱮᱱᱟ, ᱟᱵᱚᱣᱟᱜ ᱥᱚᱢᱟᱡᱽ ᱵᱟᱝ ᱛᱟᱦᱮᱱᱟ᱾ ᱥᱚᱢᱟᱡᱽ ᱡᱩᱫᱤ ᱵᱟᱝ ᱛᱟᱦᱮᱱᱟ, ᱟᱵᱚᱣᱟᱜ ᱪᱮᱫ ᱦᱚᱸ ᱵᱟᱝ ᱛᱟᱦᱮᱱᱟ, ᱟᱵᱚᱣᱟᱜ ᱥᱟᱦᱤᱛᱛᱚ ᱵᱟᱝ ᱛᱟᱦᱮᱱᱟ, ᱟᱵᱚᱣᱟᱜ ᱠᱨᱤᱥᱴᱤ ᱠᱟᱞᱪᱟᱨ ᱵᱟᱝ ᱛᱟᱦᱮᱱᱟ, ᱟᱵᱚ ᱪᱮᱫ ᱦᱚᱸ ᱵᱟᱝ ᱛᱟᱦᱮᱱᱟ᱾ ᱛᱟᱦᱚᱞᱮ ᱢᱤᱫᱴᱟᱝ ᱦᱚᱲᱟᱜ ᱡᱩᱫᱤ ᱥᱟᱦᱤᱛᱛᱚ ᱡᱟᱦᱟᱸ ᱨᱮ ᱚᱥᱴᱚᱢ ᱛᱚᱯᱚᱥᱤᱞ ᱨᱮ ᱟᱵᱚᱣᱟᱜ ᱯᱟᱹᱨᱥᱤ ᱦᱮᱡ ᱮᱱᱟ, ᱚᱱᱟ ᱯᱟᱹᱨᱥᱤ ᱫᱚ ᱪᱮᱫ ᱨᱮᱱᱟᱜ ᱠᱟᱱᱟ? ᱥᱟᱱᱛᱟᱲ ᱡᱟᱹᱛᱤᱭᱟᱜ ᱠᱟᱱᱟ, ᱥᱟᱱᱛᱟᱲ ᱥᱚᱢᱟᱡᱽ ᱨᱮᱱᱟᱜ ᱠᱟᱱᱟ᱾ ᱥᱟᱱᱛᱟᱲ ᱡᱟᱹᱛᱤ ᱥᱮ ᱥᱚᱢᱟᱡᱽ ᱨᱮᱫᱚ ᱪᱮᱫ ᱛᱮ ᱛᱤᱸᱜᱩ ᱢᱮᱱᱟᱜᱼᱟ? ᱫᱷᱚᱨᱚᱢ ᱛᱮ ᱛᱤᱸᱜᱩ ᱢᱮᱱᱟᱜᱼᱟ᱾ ᱱᱚᱣᱟ ᱫᱷᱚᱨᱚᱢ ᱪᱮᱫ ᱫᱷᱚᱨᱚᱢ ᱠᱟᱱᱟ? ᱥᱟᱹᱨᱤ ᱫᱷᱚᱨᱚᱢ ᱠᱟᱱᱟ᱾ ᱱᱚᱜᱼᱚ ᱱᱚᱣᱟ ᱠᱟᱛᱷᱟ ᱟᱞᱮ ᱡᱚᱠᱷᱚᱱ ᱜᱟᱞᱢᱟᱨᱟᱣ ᱨᱮ ᱢᱤᱫᱴᱮᱱ ᱞᱮ ᱜᱚᱴᱟ ᱠᱮᱫ ᱠᱷᱟᱱ ᱜᱮ ᱱᱚᱣᱟ ᱯᱨᱚᱭᱳᱡᱚᱱᱤᱭᱚ ᱥᱟᱱᱟᱢ ᱩᱱᱟᱹᱜ 23ᱴᱤ ᱜᱚᱱᱚ ᱥᱚᱝᱜᱚᱴᱷᱚᱱ ᱥᱟᱱᱟᱢ ᱠᱚ ᱞᱟᱹᱭ ᱠᱮᱫᱟ, "ᱵᱟᱝ, ᱫᱮᱞᱟ ᱵᱚᱱ, ᱱᱚᱣᱟ ᱫᱚ ᱟᱵᱚ ᱵᱚᱱ ᱢᱤᱫ ᱦᱚᱲ ᱥᱚᱸᱜᱮ ᱛᱮᱵᱚᱱ", ᱱᱚᱣᱟ ᱫᱚ ᱯᱩᱨᱟᱹᱯᱩᱨᱤ ᱜᱮ ᱚᱨᱟᱡᱽᱱᱳᱭᱛᱤᱠ ᱥᱚᱝᱜᱚᱴᱷᱚᱱ᱾ ᱱᱚᱰᱮ ᱫᱚ ᱨᱟᱡᱽᱱᱤᱛᱤ ᱨᱮᱱᱟᱜ ᱠᱳᱱᱳ ᱠᱟᱛᱷᱟ ᱵᱟᱝ ᱜᱟᱱᱚᱜᱼᱟ᱾ ᱟᱵᱚ ᱫᱚ ᱱᱚᱣᱟ ᱥᱚᱨᱠᱟᱨ ᱱᱚᱰᱮ ᱢᱤᱫᱴᱟᱝ ᱫᱟᱹᱵᱤ ᱫᱚᱦᱚ ᱦᱩᱭᱱᱟ, ᱩᱱᱠᱩ ᱟᱠᱚᱨᱮᱱ, ᱱᱩᱠᱩ ᱠᱚ ᱵᱩᱡᱽ ᱠᱮᱫᱟ, ᱥᱚᱨᱠᱟᱨ ᱨᱮᱱ ᱡᱟᱦᱟᱸᱭ ᱯᱨᱚᱛᱤᱱᱤᱫᱷᱤ ᱠᱚ ᱵᱩᱡᱽ ᱠᱮᱫᱟ ᱡᱮ ᱵᱟᱝ, ᱱᱩᱠᱩ ᱫᱚ ᱟᱹᱰᱤ ᱥᱟᱸᱜᱮ ᱦᱚᱲ ᱠᱚ ᱡᱟᱣᱨᱟᱭᱮᱱᱟ᱾ ᱩᱱᱠᱩ ᱦᱮᱡ ᱠᱟᱛᱮ ᱚᱱᱟ ᱟᱞᱮᱭᱟᱜ ᱫᱟᱹᱵᱤ ᱥᱟᱠᱟᱢ ᱮᱱᱦᱤᱞᱳᱜ ᱪᱷᱩᱴᱤ ᱫᱤᱱ ᱛᱟᱦᱮᱸ ᱠᱟᱱᱟ, ᱦᱟᱛᱟᱣ ᱠᱟᱫᱟ ᱠᱚ᱾ ᱛᱚ ᱚᱱᱟ ᱞᱮᱠᱟᱛᱮ ᱚᱱᱟ ᱨᱮᱱᱟᱜ ᱳᱭᱛᱤᱦᱟᱥᱤᱠ ᱡᱚᱢᱮᱞᱟᱭ ᱫᱚ ᱮᱱᱦᱤᱞᱳᱜ ᱫᱚ ᱠᱳᱞᱠᱟᱛᱟ ᱨᱮ ᱟᱞᱮ ᱥᱚᱨᱠᱟᱨᱤ ᱡᱟ ᱦᱤᱥᱟᱹᱵ, ᱢᱟᱱᱮ ᱠᱟᱜᱚᱡᱽ ᱠᱚ, ᱥᱚᱝᱵᱟᱫ ᱠᱚ, ᱯᱚᱛᱨᱚ ᱠᱚ ᱡᱟ ᱦᱤᱥᱟᱹᱵ, ᱡᱮ 3 ᱞᱟᱠᱷ ᱦᱚᱲ ᱠᱚ ᱡᱟᱣᱨᱟ ᱞᱮᱱᱟ᱾ ᱢᱮᱱᱠᱷᱟᱱ ᱟᱵᱚ ᱦᱚᱨ ᱨᱮ ᱟᱨᱦᱚᱸ ᱱᱚᱝᱠᱟ 3-4 ᱞᱟᱠᱷ ᱦᱚᱲ ᱡᱟᱦᱟᱸᱭ ᱵᱟᱠᱚ ᱥᱮᱴᱮᱨ ᱫᱟᱲᱮ ᱠᱟᱣᱫᱟ᱾ ᱟᱫᱚ ᱯᱩᱨᱩᱞᱤᱭᱟ ᱨᱮᱱ, ᱵᱟᱸᱠᱩᱲᱟ ᱨᱮᱱ, ᱥᱮ ᱢᱮᱫᱽᱱᱤᱯᱩᱨ ᱨᱮᱱ, ᱦᱟᱱᱛᱮ ᱵᱤᱨᱵᱷᱩᱢ ᱨᱮᱱ, ᱩᱛᱛᱚᱨ ᱵᱚᱝᱜᱚ ᱨᱮᱱ, ᱦᱩᱜᱽᱞᱤ ᱨᱮᱱ, ᱵᱚᱨᱫᱷᱚᱢᱟᱱ ᱨᱮᱱ ᱛᱟᱢᱟᱢ ᱦᱚᱲ, ᱢᱟᱱᱮ ᱵᱟᱥ ᱡᱳᱜᱟᱡᱳᱜᱽ ᱩᱱᱟᱹᱜ ᱵᱟᱞᱮ ᱠᱚᱨᱟᱣ ᱫᱟᱲᱮ ᱠᱟᱣᱫᱟ, ᱚᱱᱟ ᱦᱚᱛᱮᱡ ᱛᱮ ᱟᱫᱚ ᱵᱟᱠᱚ ᱥᱮᱴᱮᱨ ᱟᱠᱟᱱᱟ᱾ ᱛᱟᱦᱚᱞᱮ ᱦᱚᱨ ᱨᱮᱦᱚᱸ ᱩᱱᱠᱩ ᱫᱚ ᱢᱤᱫᱴᱟᱝ ᱟᱸᱫᱳᱲ ᱦᱮᱡ ᱮᱱᱟ, ᱩᱱᱠᱩ ᱡᱮᱢᱚᱱ ᱵᱟᱸᱠᱩᱲᱟ ᱨᱮ ᱨᱳᱰ ᱚᱵᱚᱨᱳᱫᱷ ᱦᱩᱭᱱᱟ, ᱡᱮ ᱟᱞᱮ ᱵᱟᱥ ᱵᱟᱯᱮ, ᱠᱚᱢᱤᱭᱩᱱᱤᱠᱮᱥᱚᱱ ᱵᱟᱯᱮ ᱮᱢᱟᱫ ᱞᱮᱭᱟ, ᱟᱞᱮ ᱱᱚᱣᱟ ᱞᱮ ᱵᱚᱱᱫᱮᱭᱟ᱾ ᱥᱚᱨᱠᱟᱨ ᱥᱚᱸᱜᱮ ᱠᱟᱛᱷᱟ ᱞᱮ ᱜᱟᱞᱢᱟᱨᱟᱣ ᱞᱮᱫᱟ, ᱟᱠᱚ ᱟᱞᱮ ᱵᱷᱟᱲᱟ ᱞᱮ ᱮᱢᱟ ᱠᱚᱣᱟ, ᱟᱠᱚ ᱵᱟᱥ ᱠᱚ ᱮᱢᱟ ᱞᱮᱭᱟ, ᱠᱤᱱᱛᱩ ᱥᱚᱨᱠᱟᱨ ᱩᱱᱟᱹᱜ ᱵᱟᱥ ᱵᱟᱭ ᱮᱢ ᱫᱟᱲᱮ ᱠᱟᱣᱫᱟ᱾ ᱛᱟᱦᱚᱞᱮ ᱚᱱᱟ ᱞᱮᱠᱟᱛᱮ ᱟᱵᱚ ᱦᱚᱲ ᱦᱚᱨ ᱨᱮᱠᱚ ᱦᱟᱛᱟᱣ ᱠᱟᱱᱟ᱾ ᱱᱚᱣᱟ ᱟᱱᱫᱳᱞᱚᱱ ᱛᱟᱞᱟᱛᱮ ᱢᱤᱫᱴᱟᱝ ᱠᱟᱛᱷᱟ ᱵᱩᱡᱽ ᱟᱠᱟᱱᱟ ᱡᱮ ᱥᱚᱨᱠᱟᱨ ᱫᱚ ᱮᱢᱟᱵᱚᱱ ᱜᱮᱭᱟ ᱦᱟᱸᱜ, ᱥᱚᱨᱠᱟᱨ ᱫᱚ ᱮᱢᱚᱜ ᱜᱮ ᱦᱩᱭᱩᱜ ᱛᱟᱭᱟ, ᱠᱟᱨᱚᱱ ᱟᱵᱚ ᱠᱟᱱᱟ ᱵᱚᱱ ᱛᱚ, ᱥᱚᱨᱠᱟᱨ ᱨᱮᱱᱟᱜ ᱚᱫᱷᱤᱠᱟᱨ ᱢᱮᱱᱟᱜ ᱛᱟᱵᱚᱱᱟ ᱛᱚ᱾ ᱢᱮᱱᱠᱷᱟᱱ ᱟᱵᱚ ᱛᱟᱞᱟ ᱱᱚᱣᱟ ᱯᱟᱞᱟᱣ ᱨᱮᱱᱟᱜ ᱯᱨᱚᱵᱚᱱᱚᱛᱟ ᱛᱟᱞᱟᱨᱮ ᱟᱫ ᱞᱮᱱᱟ᱾ ᱱᱚᱜᱼᱚ ᱱᱟ ᱡᱚᱢᱞᱟᱭ ᱛᱟᱞᱟᱛᱮ, ᱟᱱᱫᱳᱲ ᱛᱟᱞᱟᱛᱮ ᱟᱵᱚ ᱥᱚᱢᱚᱥᱛᱚ ᱦᱚᱲ ᱠᱚ ᱵᱩᱡᱽ ᱟᱠᱟᱫᱟ, ᱵᱟᱝ, ᱟᱵᱚ ᱡᱟᱹᱛᱤᱭᱟᱜ ᱱᱚᱣᱟ ᱢᱤᱫᱴᱟᱝ ᱜᱟᱵᱟᱣ ᱮᱱᱟ᱾ ᱯᱩᱠᱷᱨᱤ ᱢᱤᱫᱴᱟᱝ ᱦᱟᱥᱟ ᱫᱚ ᱩᱱᱫᱤᱱ ᱜᱷᱟᱥ ᱛᱮ ᱯᱮᱨᱮᱡ ᱞᱮᱱᱟ, ᱱᱚᱜᱼᱚᱭ ᱡᱮ ᱥᱤᱭᱮᱱᱟ, ᱥᱤ ᱞᱟᱹᱦᱩᱫ ᱮᱱᱠᱷᱟᱱ ᱟᱜᱟᱪᱷᱟ, ᱫᱷᱚᱨᱚᱢ ᱨᱮᱱᱟᱜ ᱟᱜᱟᱪᱷᱟ, ᱚᱱᱟ ᱠᱚ ᱢᱩᱪᱟᱹᱫ ᱠᱟᱛᱮ ᱱᱤᱛᱚᱜ ᱫᱚ ᱤᱛᱟᱹ ᱮᱨ ᱨᱮᱱᱟᱜ ᱥᱚᱢᱚᱭ ᱥᱮᱴᱮᱨ ᱟᱠᱟᱱᱟ᱾ ᱮᱱᱦᱤᱞᱳᱜ ᱚᱱᱟ ᱟᱱᱫᱳᱲ ᱛᱟᱞᱟᱛᱮ ᱱᱚᱣᱟ ᱦᱟᱥᱟ ᱥᱤ, ᱫᱷᱚᱨᱚᱢ ᱨᱮᱱᱟᱜ ᱦᱟᱥᱟ ᱥᱤ, ᱥᱟᱱᱛᱟᱲ ᱡᱟᱹᱛᱤᱭᱟᱜ ᱜᱚᱰᱟ ᱥᱤ, ᱫᱷᱚᱨᱚᱢ ᱜᱚᱰᱟ ᱥᱤ ᱞᱟᱹᱦᱩᱫ ᱠᱟᱛᱮ ᱱᱚᱣᱟ ᱠᱟᱹᱢᱤ ᱮᱦᱚᱵ ᱠᱟᱱᱟ᱾ ᱚᱱᱟᱛᱮ ᱱᱚᱣᱟ ᱫᱚ ᱳᱭᱛᱤᱦᱟᱥᱤᱠ ᱥᱮ ᱱᱟᱜᱟᱢ ᱨᱮᱱᱟᱜ ᱢᱤᱫᱴᱟᱝ ᱮᱵᱷᱤᱰᱮᱱᱥ ᱠᱟᱱᱟ᱾ ᱠᱷᱚᱵᱚᱨ ᱡᱟᱦᱟᱸ ᱵᱚᱱ ᱧᱮᱞ ᱠᱮᱫᱟ, ᱟᱨᱦᱚᱸ ᱟᱜᱟᱢᱤ ᱫᱤᱱ ᱨᱮ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱨᱮ ᱡᱟᱦᱟᱸᱭ ᱱᱟᱣᱟ ᱠᱚᱵᱚᱱ ᱦᱤᱡᱩᱜ ᱢᱟ, ᱚᱵᱚᱥᱥᱳᱭ ᱵᱚᱱ ᱥᱟᱵᱥᱠᱨᱟᱭᱤᱵ ᱢᱟ, ᱥᱚᱸᱜᱮ ᱵᱮᱞ ᱟᱭᱠᱚᱱ ᱫᱟᱵᱟᱣ ᱫᱚ ᱟᱞᱚ ᱵᱚᱱ ᱦᱤᱲᱤᱧ ᱢᱟ᱾ ᱡᱚᱦᱟᱨ᱾